ᱡᱚᱦᱟᱨ ᱜᱮ᱾ ᱟᱹᱰᱤ ᱫᱤᱱ ᱟᱯᱮ ᱠᱚ ᱥᱟᱶ ᱧᱟᱯᱟᱢ ᱵᱟᱝ ᱦᱩᱭ ᱠᱟᱱᱟ᱾ ᱵᱩᱡᱷᱟᱹᱣᱮᱫ ᱜᱮᱭᱟ ᱯᱮ, ᱡᱟᱦᱟᱸ SIR ᱨᱮᱱᱟᱜ ᱠᱟᱹᱢᱤ ᱪᱟᱞᱟᱜ ᱠᱟᱱᱟ, ᱛᱚ ᱚᱱᱟ ᱰᱤᱭᱩᱴᱤ ᱡᱮᱦᱮᱛᱩᱧ ᱧᱟᱢ ᱟᱠᱟᱫᱼᱟ, ᱛᱚ ᱥᱟᱨᱟᱫᱤᱱ ᱚᱱᱟ ᱛᱟᱭᱚᱢ ᱨᱮᱜᱮ ᱴᱟᱭᱤᱢ ᱪᱟᱞᱟᱜ ᱠᱟᱱ ᱛᱤᱧᱟ᱾ ᱠᱳᱱᱳ ᱮᱰᱩᱠᱮᱥᱚᱱ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱪᱮᱫ ᱦᱚᱸ ᱵᱟᱝ᱾ ᱱᱚᱣᱟ ᱠᱟᱹᱢᱤ ᱢᱩᱪᱟᱹᱫ ᱞᱮᱱᱠᱷᱟᱱ ᱜᱮ ᱟᱹᱰᱤ ᱞᱚᱜᱚᱱ ᱟᱯᱮ ᱠᱚ ᱥᱟᱶ ᱟᱨᱦᱚᱸ ᱫᱚᱦᱲᱟ ᱠᱟᱛᱮ ᱱᱚᱝᱠᱟ ᱜᱮ ᱠᱟᱱᱮᱠᱥᱚᱱ ᱤᱧ ᱵᱮᱱᱟᱣᱟ᱾ ᱛᱚ ᱡᱟᱭᱦᱳᱠ, ᱛᱮᱦᱮᱧ ᱡᱟᱦᱟᱸ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱛᱚ ᱱᱚᱣᱟ ᱰᱤᱭᱩᱴᱤ ᱰᱤᱭᱩᱴᱤ ᱛᱮ ᱯᱨᱚᱵᱞᱮᱢᱥ ᱠᱚ ᱟᱹᱰᱤ ᱜᱟᱱ ᱧᱟᱢᱚᱜ ᱠᱟᱱᱟ, ᱡᱟᱦᱟᱸ ᱫᱚ ᱯᱷᱤᱞᱟᱯ ᱨᱮᱱᱟᱜ ᱯᱨᱚᱵᱞᱮᱢ ᱥᱚᱵ ᱛᱷᱮᱠᱮ ᱥᱚᱵᱪᱮ ᱵᱮᱥᱤ ᱧᱟᱢᱚᱜ ᱠᱟᱱᱟ᱾ ᱛᱚ ᱚᱱᱟ ᱵᱷᱤᱰᱤᱭᱳ ᱜᱤᱧ ᱟᱹᱜᱩ ᱟᱠᱟᱫᱼᱟ ᱡᱮ ᱪᱮᱫ ᱞᱮᱠᱟ ᱠᱟᱛᱮ ᱯᱷᱤᱞᱟᱯ ᱫᱚᱨᱠᱟᱨ ᱠᱟᱱᱟ᱾ ᱧᱟᱢ ᱛᱚ ᱯᱮ ᱧᱟᱢᱮᱫ ᱜᱮᱭᱟ, ᱱᱚᱣᱟ ᱨᱮᱱᱟᱜ ᱨᱤᱡᱚᱱ ᱦᱚᱸᱯᱮ ᱵᱟᱰᱟᱭ ᱟᱠᱟᱫ ᱜᱮᱭᱟ ᱡᱮ SIR ᱫᱚ ᱪᱮᱫ ᱞᱟᱹᱜᱤᱫ ᱡᱟᱹᱨᱩᱲᱚᱜ ᱠᱟᱱᱟ᱾ ᱛᱚ ᱡᱟᱦᱟᱸ ᱢᱤᱥᱠᱚᱢᱤᱭᱩᱱᱤᱠᱮᱥᱚᱱ ᱦᱩᱭᱩᱜ ᱠᱟᱱᱟ, ᱟᱹᱰᱤ ᱦᱚᱲ ᱠᱚ ᱞᱟᱹᱭᱫᱟ ᱞᱟᱜᱟ ᱵᱚᱱᱟ ᱠᱚ, ᱪᱟᱞᱟᱣ ᱦᱩᱭᱩᱜᱼᱟ᱾ ᱮᱠᱪᱩᱭᱮᱞᱤ ᱚᱠᱚᱭ ᱦᱚᱸ ᱚᱠᱟ ᱥᱮᱫ ᱫᱚ ᱵᱟᱠᱚ ᱪᱟᱞᱟᱜᱼᱟ᱾ ᱡᱟᱦᱟᱸᱭ ᱟᱠᱚᱣᱟᱜ ᱯᱨᱩᱯᱷ ᱵᱟᱠᱚ ᱮᱢ ᱫᱟᱲᱮᱭᱟᱜᱼᱟ, ᱮᱱᱠᱷᱟᱱ ᱥᱩᱫᱷᱩ ᱩᱱᱠᱩ ᱜᱮ᱾ ᱵᱟᱴ ᱥᱟᱰᱮᱱᱞᱤ ᱩᱱᱠᱩ ᱦᱚᱸ ᱵᱟᱠᱚ ᱞᱟᱜᱟ ᱠᱚᱣᱟ᱾ ᱡᱟᱦᱟᱸ ᱵᱷᱤᱰᱤᱭᱳ ᱠᱚᱯᱮ ᱧᱮᱞ ᱮᱫᱟ, ᱡᱟᱦᱟᱸ ᱵᱷᱟᱭᱨᱟᱞᱚᱜ ᱠᱟᱱᱟ, ᱠᱳᱱᱳ ᱵᱮᱥᱞᱮᱥ ᱠᱟᱱᱟ, ᱠᱳᱱᱳ ᱯᱨᱩᱯᱷ ᱪᱮᱫ ᱦᱚᱸ ᱵᱟᱹᱱᱩᱜᱼᱟ᱾ ᱵᱤᱠᱚᱡᱽ ᱩᱱᱠᱩ ᱞᱟᱦᱟ ᱦᱚᱦᱚ ᱦᱩᱭᱩᱜᱼᱟ, ᱩᱱᱠᱩ ᱠᱟᱹᱴᱤᱡ ᱠᱨᱚᱥ ᱪᱮᱠᱤᱝ ᱦᱩᱭᱩᱜᱼᱟ, ᱩᱱᱠᱩᱣᱟᱜ ᱪᱮᱫ ᱠᱚ ᱢᱮᱱᱟ, ᱚᱱᱟ ᱫᱚ ᱦᱤᱭᱟᱨᱤᱝ ᱦᱩᱭᱩᱜᱼᱟ᱾ ᱤᱱᱟᱹ ᱛᱟᱭᱱᱚᱢ ᱡᱟᱦᱟᱸ ᱰᱤᱥᱤᱥᱚᱱ ᱦᱩᱭᱩᱜᱼᱟ, ᱡᱟᱦᱟᱸ ᱫᱚ ᱮᱠᱫᱚᱢ ᱱᱮᱜᱽᱞᱤᱡᱤᱵᱚᱞ, ᱮᱠᱫᱚᱢ ᱟᱹᱰᱤ ᱠᱚᱢ ᱜᱮ᱾ ᱟᱨ ᱵᱟᱹᱠᱤ ᱡᱟᱦᱟᱸ ᱡᱟᱦᱟᱸ ᱯᱮ ᱞᱟᱹᱭᱫᱟ, ᱟᱹᱰᱤ ᱦᱚᱲ ᱠᱚ ᱞᱟᱹᱭᱫᱟ ᱡᱮ ᱦᱚᱭᱛᱳ ᱱᱚᱣᱟ ᱫᱚ ᱨᱤᱞᱤᱡᱤᱭᱟᱱ ᱵᱮᱥᱤᱥᱚᱜ ᱠᱟᱱᱟ, ᱱᱚᱣᱟ ᱫᱚ ᱨᱤᱞᱤᱡᱤᱭᱟᱱᱟᱜ ᱠᱳᱱᱳ ᱡᱤᱱᱤᱥ ᱵᱟᱝ ᱠᱟᱱᱟ᱾ ᱱᱚᱣᱟ ᱫᱚ ᱡᱟᱥᱴ ᱢᱤᱫᱴᱟᱝ ᱢᱮᱪᱤᱝ ᱨᱮᱱᱟᱜ ᱠᱟᱹᱢᱤ ᱦᱩᱭᱩᱜ ᱠᱟᱱᱟ᱾ ᱪᱮᱫ ᱞᱟᱹᱜᱤᱫ? ᱡᱟᱛᱮ ᱰᱩᱯᱞᱤᱠᱮᱴ ᱵᱷᱳᱴᱟᱨ, ᱥᱤᱯᱴᱮᱰ ᱵᱷᱳᱴᱟᱨ ᱩᱱᱠᱩ ᱵᱮᱥ ᱞᱮᱠᱟ ᱠᱚ ᱟᱭᱰᱮᱱᱴᱤᱯᱷᱟᱭᱚᱜ ᱢᱟ᱾ ᱤᱧ ᱫᱚ ᱤᱧᱟᱹᱜ ᱯᱟᱨᱴ ᱨᱮᱜᱮᱧ ᱧᱮᱞ ᱠᱮᱫ ᱠᱚᱣᱟ ᱡᱮ ᱚᱞᱢᱳᱥᱴ 10 ᱛᱷᱮᱠᱮ 15 ᱚᱱᱠᱟ ᱟᱹᱰᱤ ᱦᱚᱲ ᱢᱮᱱᱟᱜ ᱠᱚᱣᱟ ᱡᱟᱦᱟᱸᱭ ᱫᱚ ᱠᱳᱱᱳ ᱰᱤᱞᱤᱥᱚᱱ ᱵᱟᱝ ᱦᱩᱭ ᱠᱟᱱᱟ᱾ ᱛᱚ ᱡᱟᱦᱟᱸ ᱜᱮ ᱩᱱᱠᱩᱣᱟᱜ ᱠᱟᱹᱴᱤᱡ ᱟᱭᱰᱮᱱᱴᱤᱯᱷᱟᱭ ᱪᱟᱞᱟᱜ ᱠᱟᱱᱟ ᱵᱮᱥ ᱞᱮᱠᱟ, ᱟᱨ ᱚᱱᱟ ᱵᱮᱥ ᱛᱮᱜᱮ ᱨᱤᱯᱳᱨᱴ ᱛᱮᱭᱟᱨᱚᱜᱼᱟ᱾ ᱚᱱᱟ ᱨᱤᱯᱳᱨᱴ ᱪᱮᱛᱟᱱ ᱜᱮ ᱵᱟᱹᱠᱤ ᱡᱟᱦᱟᱸ ᱫᱚᱨᱠᱟᱨ ᱚᱱᱟ ᱠᱚ ᱠᱟᱹᱢᱤ ᱦᱩᱭᱩᱜ ᱠᱟᱱᱟ᱾ ᱚᱯᱷᱠᱳᱨᱥ ᱟᱯᱮ ᱦᱚᱸ I think ᱯᱮ ᱮᱜᱽᱨᱤᱭᱟ, ᱡᱟᱦᱟᱸᱭ ᱫᱚ ᱵᱟᱹᱱᱩᱜ ᱟᱠᱟᱫᱮᱭᱟ, ᱰᱮᱰ ᱵᱷᱳᱴᱟᱨ, ᱩᱱᱤᱭᱟᱜ ᱧᱩᱛᱩᱢ ᱫᱚ ᱵᱟᱝ ᱛᱟᱦᱮᱸ ᱫᱚᱨᱠᱟᱨ᱾ ᱩᱱᱤ ᱧᱩᱛᱩᱢ ᱛᱮ ᱡᱟᱦᱟᱸ ᱰᱩᱯᱞᱤᱠᱮᱴ ᱵᱷᱳᱴ ᱫᱚ ᱪᱮᱫᱟᱜ ᱠᱚ ᱮᱢᱟ? ᱮᱢ ᱵᱟᱝ ᱫᱚᱨᱠᱟᱨ ᱠᱟᱱᱟ᱾ ᱛᱚ ᱚᱱᱟ ᱠᱷᱟᱹᱛᱤᱨ ᱜᱮ ᱩᱱᱠᱩ ᱡᱟᱛᱮ ᱵᱷᱟᱜᱮ ᱴᱷᱤᱠ ᱠᱚ ᱪᱤᱱᱦᱟᱹᱜ ᱢᱟ, ᱚᱱᱟ ᱠᱷᱟᱹᱛᱤᱨ ᱜᱮ ᱱᱚᱣᱟ ᱠᱟᱹᱢᱤ ᱦᱩᱭᱩᱜ ᱠᱟᱱᱟ᱾ ᱚᱱᱟ ᱨᱮᱱᱟᱜ ᱢᱟᱱᱮ ᱠᱚᱱᱥᱮᱯᱴ ᱞᱟᱦᱟ ᱠᱞᱤᱭᱟᱨ ᱫᱚᱨᱠᱟᱨ᱾ ᱠᱳᱱᱳ ᱵᱚᱛᱚᱨ ᱨᱮᱱᱟᱜ ᱨᱤᱡᱚᱱ ᱵᱟᱝ ᱠᱟᱱᱟ, ᱠᱳᱱᱳ ᱡᱤᱱᱤᱥ ᱜᱮ ᱵᱟᱝ ᱫᱚᱨᱠᱟᱨ ᱠᱟᱱᱟ, ᱟᱨ ᱵᱮᱥ ᱞᱮᱠᱟᱛᱮ ᱯᱷᱚᱨᱢ ᱯᱷᱤᱞᱟᱯᱚᱜᱼᱟ᱾ ᱱᱚᱣᱟ ᱯᱷᱤᱞᱟᱯ ᱥᱚᱢᱚᱭ ᱦᱚᱸ ᱟᱹᱰᱤ ᱜᱟᱱ ᱵᱟᱰᱟᱭᱚᱜ ᱠᱟᱱᱟ ᱡᱮ ᱤᱧᱟᱹᱜ ᱧᱩᱛᱩᱢ ᱵᱟᱹᱱᱩᱜᱼᱟ, ᱪᱮᱫ ᱤᱧ ᱪᱤᱠᱟᱹᱭᱟ, ᱤᱧ ᱥᱚᱢᱚᱭ ᱵᱟᱝ ᱦᱩᱭ ᱠᱟᱱᱟ, ᱪᱤᱠᱟᱹᱭᱟᱹᱧ? ᱦᱚᱭᱛᱳ ᱱᱚᱝᱠᱟ ᱦᱚᱸ ᱧᱮᱞᱚᱜ ᱠᱟᱱᱟ ᱡᱮ ᱞᱟᱹᱭ ᱫᱟᱠᱚ ᱡᱚᱛᱚ ᱡᱮ ᱵᱟᱵᱟ ᱢᱟ ᱦᱟᱜ ᱧᱩᱛᱩᱢ ᱛᱮ ᱦᱩᱭ ᱫᱚᱨᱠᱟᱨ, ᱵᱟᱴ ᱥᱟᱰᱮᱱ, ᱢᱟᱱᱮ ᱠᱤᱪᱷᱩ ᱠᱮᱥᱮᱥ ᱢᱮᱱᱟᱜᱼᱟ, ᱥᱟᱨᱴᱮᱱ ᱠᱮᱥᱮᱥ ᱢᱮᱱᱟᱜᱼᱟ ᱡᱟᱦᱟᱸ ᱨᱮᱫᱚ ᱵᱟᱵᱟ ᱟᱨ ᱜᱚᱜᱚ ᱩᱱᱠᱩᱣᱟᱜ ᱦᱚᱸ ᱧᱩᱛᱩᱢ ᱵᱟᱹᱱᱩᱜᱼᱟ᱾ ᱮᱱᱠᱷᱟᱱ ᱩᱱᱤ ᱫᱚ ᱪᱤᱠᱟᱹᱭᱟᱭ? ᱫᱟᱫᱩᱣᱟᱜ ᱧᱩᱛᱩᱢ᱾ ᱧᱮᱞᱚᱜ ᱠᱟᱱᱟ ᱡᱮ ᱫᱟᱫᱩᱣᱟᱜ ᱦᱚᱸ ᱧᱩᱛᱩᱢ ᱵᱟᱹᱱᱩᱜᱼᱟ, ᱚᱠᱚᱭᱟᱜ ᱦᱚᱸ ᱧᱩᱛᱩᱢ ᱵᱟᱹᱱᱩᱜᱼᱟ᱾ ᱛᱚ ᱩᱱ ᱥᱚᱢᱚᱭ ᱫᱚ ᱠᱟᱹᱴᱤᱡ ᱮᱴᱟᱜ ᱰᱚᱠᱩᱢᱮᱱᱴᱥ ᱛᱷᱨᱩ ᱛᱮ, ᱡᱮ ᱪᱮᱫᱟᱜ ᱱᱚᱣᱟ ᱰᱚᱠᱩᱢᱮᱱᱴᱥ ᱠᱚ ᱵᱟᱹᱱᱩᱜᱼᱟ, ᱯᱷᱮᱢᱤᱞᱤ ᱨᱮᱱ ᱡᱟᱦᱟᱸᱭ ᱵᱟᱝ ᱡᱟᱦᱟᱸᱭᱟᱜ ᱧᱩᱛᱩᱢ ᱛᱟᱦᱮᱱ ᱜᱮᱭᱟ, ᱩᱱᱠᱩ ᱥᱟᱶ ᱢᱤᱫᱴᱟᱝ ᱠᱟᱱᱮᱠᱥᱚᱱ ᱮᱥᱴᱟᱵᱞᱤᱥ ᱦᱩᱭᱩᱜᱼᱟ, ᱮᱱᱠᱷᱟᱱ ᱜᱮ ᱡᱚᱛᱚ ᱠᱤᱪᱷᱩ ᱜᱟᱱᱚᱜᱼᱟ᱾ ᱵᱟᱴ I think ᱩᱱᱟᱹᱜ ᱯᱨᱚᱵᱞᱮᱢ ᱫᱚ ᱵᱟᱝ ᱦᱩᱭᱩᱜ ᱠᱟᱱᱟ᱾ ᱚᱱᱟ ᱞᱟᱦᱟ ᱨᱮᱱᱟᱜ ᱜᱮ ᱵᱟᱹᱠᱤ ᱡᱮᱛᱮ ᱡᱤᱱᱤᱥ ᱛᱮᱜᱮ ᱵᱷᱮᱨᱤᱯᱷᱟᱭᱚᱜ ᱠᱟᱱᱟ᱾ ᱛᱚ ᱪᱮᱫ ᱞᱮᱠᱟ ᱠᱟᱛᱮ ᱯᱷᱤᱞᱟᱯ ᱦᱩᱭᱩᱜᱼᱟ, ᱪᱚᱞᱚ ᱚᱱᱟ ᱨᱮᱱᱟᱜ ᱠᱟᱹᱴᱤᱡ ᱯᱨᱚᱥᱮᱥ ᱵᱚᱱ ᱧᱮᱞᱟ, ᱡᱟᱛᱮ ᱯᱷᱚᱨᱢ ᱫᱚ ᱟᱞᱚ ᱣᱮᱥᱴᱚᱜ ᱢᱟ, ᱵᱟᱝ ᱣᱮᱥᱴᱚᱜ ᱢᱟ, ᱮᱱᱰ ᱵᱮᱥ ᱞᱮᱠᱟᱛᱮ ᱯᱷᱤᱞᱟᱯᱚᱜᱼᱟ᱾ ᱦᱚᱸᱜᱼᱚᱭ ᱱᱚᱣᱟ SIR form ᱢᱤᱫᱴᱟᱝ ᱱᱚᱝᱠᱟ ᱠᱟᱛᱮ ᱯᱷᱚᱨᱢ I think ᱡᱚᱛᱚ ᱦᱚᱲ ᱯᱮ ᱧᱟᱢ ᱟᱠᱟᱜᱼᱟ᱾ ᱡᱩᱫᱤ ᱵᱟᱯᱮ ᱧᱟᱢ ᱟᱠᱟᱫ ᱠᱷᱟᱱ, ᱯᱞᱤᱡᱽ ᱢᱤᱫ ᱫᱤᱱ ᱵᱟᱨᱥᱤᱧ ᱣᱮᱴ ᱯᱮ᱾ BLO ᱟᱜ ᱰᱤᱭᱩᱴᱤ ᱟᱹᱰᱤ ᱢᱟᱨᱟᱝ ᱰᱤᱭᱩᱴᱤ ᱠᱟᱱᱟ, ᱚᱲᱟᱜ ᱚᱲᱟᱜ ᱪᱟᱞᱟᱣ ᱠᱟᱛᱮ ᱯᱷᱚᱨᱢ ᱮᱢ ᱦᱩᱭᱩᱜ ᱠᱟᱱ ᱛᱟᱭᱟ, ᱡᱟᱦᱟᱸ ᱨᱮᱫᱚ ᱴᱟᱭᱤᱢ ᱴᱮᱠᱤᱝ ᱢᱮᱴᱟᱨ ᱫᱚ ᱦᱩᱭᱩᱜ ᱠᱟᱱ ᱜᱮᱭᱟ᱾ ᱢᱤᱫ ᱥᱚᱯᱛᱟ ᱛᱮᱫᱚ ᱚᱞᱢᱳᱥᱴ 1200, 1400 ᱵᱷᱳᱴᱟᱨ ᱮᱢ ᱫᱚ ᱥᱟᱹᱨᱤ ᱥᱚᱛᱛᱤ ᱵᱟᱝ ᱯᱚᱥᱤᱵᱚᱞ ᱠᱟᱱᱟ᱾ ᱛᱚ ᱚᱱᱟᱛᱮ ᱣᱮᱴ ᱯᱮ, ᱛᱟᱺᱜᱤ ᱯᱮ, ᱢᱤᱫ ᱫᱤᱱ ᱵᱟᱨᱥᱤᱧ ᱢᱚᱫᱽᱫᱷᱮ ᱨᱮᱜᱮ ᱦᱚᱭᱛᱳ ᱯᱮ ᱧᱟᱢᱟ᱾ ᱡᱚᱠᱷᱚᱱ ᱯᱮ ᱧᱟᱢᱟ, ᱯᱞᱤᱡᱽ ᱠᱟᱣᱩᱱᱴ ᱡᱮ ᱢᱤᱫ ᱦᱚᱲᱟᱜ ᱠᱮᱱᱰᱤᱰᱮᱴ ᱡᱟᱦᱟᱸᱭ, ᱩᱱᱤ ᱞᱟᱹᱜᱤᱫ ᱵᱟᱨᱭᱟ ᱠᱟᱛᱮ ᱯᱷᱚᱨᱢ ᱢᱮᱱᱟᱜᱼᱟ ᱥᱮ ᱵᱟᱝ, ᱱᱤᱡᱮᱨᱟᱜ ᱯᱷᱳᱴᱳ, ᱧᱩᱛᱩᱢ ᱧᱮᱞ ᱠᱟᱛᱮ ᱯᱷᱚᱨᱢ ᱯᱮ ᱦᱟᱛᱟᱣᱟ, ᱥᱤᱜᱽᱱᱮᱪᱟᱨ ᱟᱯᱮ, ᱟᱨ ᱠᱤᱪᱷᱩ ᱯᱨᱚᱵᱞᱮᱢ ᱦᱩᱭ ᱞᱮᱱᱠᱷᱟᱱ BLO ᱯᱮ ᱠᱩᱞᱤᱭᱟ᱾ ᱟᱨ ᱵᱟᱝᱠᱷᱟᱱ ᱱᱚᱣᱟ ᱵᱷᱤᱰᱤᱭᱳ ᱧᱮᱞ ᱤᱫᱤ ᱯᱮ, ᱪᱮᱫ ᱞᱮᱠᱟ ᱠᱟᱛᱮ ᱯᱷᱤᱞᱟᱯ ᱦᱩᱭᱩᱜ ᱠᱟᱱᱟ, ᱵᱟᱝ ᱦᱩᱭᱩᱜ ᱠᱟᱱᱟ, ᱠᱳᱱᱳ ᱠᱚᱥᱪᱮᱱ ᱛᱟᱦᱮᱸ ᱞᱮᱱᱠᱷᱟᱱ ᱠᱚᱢᱮᱱᱴ ᱠᱟᱛᱮ ᱠᱩᱞᱤᱧ ᱯᱮ᱾ ᱪᱚᱞᱚ ᱱᱤᱛᱚᱜ ᱯᱷᱚᱨᱢ ᱯᱷᱤᱞᱟᱯ ᱨᱮᱱᱟᱜ ᱤᱭᱟᱹ ᱵᱚᱱ ᱧᱮᱞ ᱞᱮᱜᱮ᱾ ᱧᱮᱞ ᱯᱮ, ᱱᱚᱣᱟ ᱫᱚ SIR form ᱠᱟᱱᱟ᱾ ᱛᱚ ᱡᱟᱦᱟᱸᱭ ᱠᱟᱹᱴᱤᱡ ᱯᱨᱚᱵᱞᱮᱢ ᱯᱮ ᱵᱩᱡᱷᱟᱹᱣ ᱮᱫᱟ ᱡᱮ ᱵᱷᱩᱞ ᱦᱩᱭ ᱫᱟᱲᱮᱭᱟᱜᱼᱟ, ᱛᱚ ᱡᱮᱨᱚᱠᱥ ᱠᱟᱛᱮ ᱯᱮ ᱮᱦᱚᱵ ᱫᱟᱲᱮᱭᱟᱜᱼᱟ᱾ ᱢᱤᱫᱴᱟᱝ ᱫᱚ ᱡᱮᱨᱚᱠᱥ ᱠᱚᱯᱤ ᱠᱟᱛᱮ ᱴᱨᱟᱭ ᱯᱮ ᱪᱮᱫ ᱞᱮᱠᱟ ᱦᱩᱭᱩᱜᱼᱟ᱾ ᱥᱟᱯᱳᱡᱤᱝᱞᱤ ᱦᱚᱸ ᱱᱚᱰᱮ ᱱᱚᱝᱠᱟ ᱯᱷᱚᱨᱢ ᱛᱟᱦᱮᱱᱟ, ᱱᱚᱰᱮ BLO ᱟᱜ ᱧᱩᱛᱩᱢ ᱛᱟᱦᱮᱱᱟ, ᱵᱟᱭ ᱛᱟᱦᱮᱱᱟ, ᱱᱚᱝᱠᱟ ᱛᱟᱦᱮᱱᱟ᱾ ᱦᱮᱸ, ᱟᱨ ᱱᱟᱢᱵᱟᱨ ᱥᱟᱶᱛᱮ ᱱᱚᱝᱠᱟ ᱛᱟᱦᱮᱱᱟ᱾ ᱱᱚᱣᱟ ᱯᱟᱥᱴᱟ ᱨᱮ ᱧᱮᱞ ᱯᱮ, ᱱᱚᱰᱮ ᱫᱚ ᱱᱤᱨᱵᱟᱪᱚᱠᱮᱨ ᱱᱟᱢ, ᱥᱮ ᱡᱟᱦᱟᱸᱭ ᱤᱞᱮᱠᱴᱚᱨ ᱠᱟᱱᱟ, ᱡᱟᱦᱟᱸᱭ ᱵᱷᱳᱴ ᱮ ᱮᱢ ᱮᱫᱟ, ᱩᱱᱤᱭᱟᱜ ᱧᱩᱛᱩᱢ, ᱩᱱᱤᱭᱟᱜ ᱮᱯᱤᱠ ᱱᱟᱢᱵᱟᱨ ᱥᱮ ᱵᱷᱳᱴᱟᱨ ᱡᱟᱦᱟᱸ ᱱᱟᱢᱵᱟᱨ ᱠᱚ ᱞᱟᱹᱭ ᱮᱫᱟ, ᱚᱱᱟ ᱛᱟᱦᱮᱱ ᱠᱟᱱᱟ ᱟᱨ ᱩᱱᱤᱭᱟᱜ ᱴᱷᱤᱠᱟᱹᱱᱟ ᱛᱟᱦᱮᱱ ᱠᱟᱱᱟ᱾ ᱤᱧ ᱫᱚ ᱢᱤᱫᱴᱟᱝ ᱥᱟᱯᱳᱡᱽ ᱠᱮᱥ ᱤᱧ ᱞᱟᱹᱭ ᱠᱮᱭᱟ ᱡᱮ ᱱᱩᱭᱟᱜ ᱧᱩᱛᱩᱢ ᱫᱚ ᱩᱥᱟ ᱠᱤᱥᱠᱩ, ᱟᱡᱟᱜ ᱢᱤᱫᱴᱟᱝ ITG ᱱᱚᱝᱠᱟ ᱠᱟᱛᱮ ᱢᱤᱫᱴᱟᱝ ᱱᱟᱢᱵᱟᱨ ᱛᱟᱦᱮᱱ ᱠᱟᱱ ᱛᱟᱭᱟ, ᱴᱷᱤᱠᱟᱹᱱᱟ ᱯᱩᱨᱩᱞᱤᱭᱟ᱾ ᱱᱚᱣᱟ ᱯᱟᱥᱴᱟ ᱨᱮᱫᱚ ᱩᱱᱤᱭᱟᱜ ᱥᱤᱨᱤᱭᱟᱞ ᱱᱟᱢᱵᱟᱨ, ᱠᱨᱚᱢᱤᱠ ᱥᱚᱝᱠᱷᱟ ᱢᱟᱱᱮ ᱥᱤᱨᱤᱭᱟᱞ ᱱᱟᱢᱵᱟᱨ ᱚᱞᱚᱜ ᱠᱟᱱ ᱛᱟᱭᱟ, ᱚᱝᱥᱚ ᱢᱟᱱᱮ ᱯᱟᱨᱴ ᱱᱟᱢᱵᱟᱨ ᱟᱨ ᱧᱩᱛᱩᱢ ᱛᱟᱦᱮᱱ ᱠᱟᱱᱟ ᱱᱚᱰᱮ ᱡᱟᱦᱟᱸ ᱜᱮ ᱢᱤᱫᱴᱮᱱ᱾ ᱟᱨ ᱵᱤᱫᱷᱟᱱ ᱥᱚᱵᱷᱟ ᱢᱟᱱᱮ ᱡᱟᱦᱟᱸ ᱨᱮ ᱵᱷᱳᱴ ᱦᱩᱭᱩᱜ ᱠᱟᱱᱟ, ᱵᱩᱡᱷᱟᱹᱣ ᱫᱟᱯᱮ, ᱚᱱᱟ ᱨᱮᱱᱟᱜ ᱢᱤᱫᱴᱟᱝ ᱧᱩᱛᱩᱢ ᱛᱟᱦᱮᱱ ᱠᱟᱱᱟ᱾ ᱥᱩᱨ ᱨᱮ ᱱᱚᱝᱠᱟ ᱢᱤᱫᱴᱟᱝ ᱥᱠᱮᱱᱟᱨ ᱛᱟᱦᱮᱱ ᱠᱟᱱᱟ, ᱤᱭᱟᱹ QR ᱢᱤᱫᱴᱟᱝ ᱠᱳᱰ ᱢᱮᱱᱟᱜᱼᱟ, ᱡᱟᱦᱟᱸ ᱠᱳᱰ ᱫᱚ ᱱᱚᱣᱟ ᱫᱚ BLO ᱞᱟᱹᱜᱤᱫ, ᱠᱮᱱᱰᱤᱰᱮᱴ ᱞᱟᱹᱜᱤᱫ ᱫᱚ ᱵᱟᱝ ᱠᱟᱱᱟ, ᱡᱟᱦᱟᱸ BLO ᱠᱟᱱᱟᱭ ᱩᱱᱤ ᱞᱟᱹᱜᱤᱫ, ᱡᱟᱦᱟᱸᱛᱮ ᱟᱹᱰᱤ ᱥᱚᱦᱞᱮ ᱛᱮ ᱟᱡᱟᱜ ᱮᱯ ᱨᱮ ᱮᱱᱴᱨᱤ ᱫᱟᱲᱮᱭᱟᱜ ᱢᱟᱭ᱾ ᱚᱱᱟ ᱠᱷᱟᱹᱛᱤᱨ ᱱᱚᱣᱟ ᱦᱚᱸ ᱟᱞᱚᱯᱮ ᱱᱚᱥᱴᱚᱭᱟ, ᱵᱟᱝᱠᱷᱟᱱ ᱮᱯ ᱨᱮ ᱤᱭᱟᱹ ᱞᱟᱹᱜᱤᱫ ᱠᱟᱹᱴᱤᱡ ᱯᱨᱚᱵᱞᱮᱢ ᱦᱩᱭ ᱫᱟᱲᱮᱭᱟᱜᱼᱟ᱾ ᱥᱩᱨ ᱨᱮᱜᱮ ᱢᱤᱫᱴᱟᱝ ᱯᱤᱠᱪᱟᱨ ᱛᱟᱦᱮᱱ ᱠᱟᱱᱟ, ᱠᱮᱱᱰᱤᱰᱮᱴᱟᱜ ᱯᱤᱠᱪᱟᱨ, ᱧᱮᱞ ᱠᱟᱛᱮ ᱜᱮ ᱦᱟᱛᱟᱣ ᱯᱮ ᱴᱷᱤᱠ ᱴᱷᱟᱠ ᱠᱟᱛᱮ᱾ ᱟᱨ ᱱᱚᱰᱮ ᱱᱚᱝᱠᱟ ᱵᱟᱹᱠᱤ ᱡᱟᱭᱜᱟ ᱫᱚ ᱯᱷᱤᱞᱟᱯ ᱞᱟᱹᱜᱤᱫ ᱡᱟᱭᱜᱟ ᱛᱟᱦᱮᱱ ᱠᱟᱱᱟ᱾ ᱛᱚ ᱱᱤᱛᱚᱜ ᱫᱚ ᱪᱮᱫ ᱞᱮᱠᱟ ᱠᱟᱛᱮ ᱯᱷᱤᱞᱟᱯ ᱦᱩᱭᱩᱜᱼᱟ, ᱪᱚᱞᱚ ᱵᱚᱱ ᱵᱩᱡᱷᱟᱹᱣ ᱞᱮᱜᱮ᱾ ᱯᱷᱟᱨᱥᱴ ᱚᱯᱷ ᱚᱞ, ᱵᱟᱨᱭᱟ ᱠᱟᱛᱮ ᱯᱷᱚᱨᱢ ᱢᱮᱱᱟᱜᱼᱟ, ᱵᱟᱨᱭᱟ ᱯᱷᱚᱨᱢ ᱜᱮ ᱯᱷᱤᱞᱟᱯᱚᱜᱼᱟ, ᱴᱷᱤᱠ ᱜᱮᱭᱟ ᱥᱮ? ᱯᱷᱚᱨᱢ ᱯᱷᱤᱞᱟᱯ ᱫᱚ ᱦᱚᱸᱜᱼᱚ ᱱᱚᱰᱮ ᱠᱷᱚᱱ ᱵᱚᱱ ᱮᱛᱚᱦᱚᱵᱟ᱾ ᱱᱚᱰᱮ ᱢᱤᱫᱴᱟᱝ ᱪᱮᱫ ᱡᱟᱭᱜᱟ ᱢᱮᱱᱟᱜᱼᱟ? ᱱᱚᱰᱮ ᱫᱚ ᱦᱩᱭᱩᱜ ᱠᱟᱱᱟ ᱯᱷᱳᱴᱳ ᱨᱮᱱᱟᱜ, ᱨᱤᱥᱮᱱᱴ ᱯᱷᱳᱴᱳ᱾ ᱨᱤᱥᱮᱱᱴ ᱯᱷᱳᱴᱳ ᱫᱚᱠᱚ ᱢᱮᱱᱟ ᱞᱟᱥᱴ 6 ᱢᱟᱱᱛᱷᱥ ᱢᱚᱫᱽᱫᱷᱮ ᱨᱮ ᱡᱟᱦᱟᱸ ᱯᱷᱳᱴᱳ ᱦᱩᱭ ᱠᱟᱱᱟ, ᱚᱱᱟᱜᱮ ᱨᱤᱥᱮᱱᱴ ᱨᱮᱫᱚ ᱞᱮᱠᱷᱟᱜ ᱠᱟᱱᱟ᱾ ᱛᱚᱵᱩᱧ ᱥᱟᱡᱮᱥᱴᱟ ᱡᱮ ᱢᱤᱫ ᱫᱤᱱ ᱵᱟᱨᱥᱤᱧ ᱞᱟᱦᱟ ᱜᱮ ᱯᱷᱳᱴᱳ ᱛᱩᱞᱟᱹᱣ ᱯᱮ, ᱮᱠᱫᱚᱢ ᱨᱤᱥᱮᱱᱴ ᱯᱷᱳᱴᱳ ᱜᱮ᱾ ᱱᱚᱰᱮ colour photo, passport size photo, passport and colour, ᱱᱚᱣᱟ ᱥᱟᱭᱤᱡ ᱛᱮ ᱱᱚᱰᱮ ᱯᱷᱳᱴᱳ ᱯᱮ ᱞᱟᱜᱟᱣᱟ᱾ ᱵᱟᱨᱭᱟ ᱯᱷᱚᱨᱢ ᱨᱮ ᱞᱟᱜᱟᱜᱼᱟ ᱢᱤᱫᱴᱮᱱ ᱢᱤᱫᱴᱮᱱ ᱠᱟᱛᱮ᱾ ᱛᱟᱨᱯᱚᱨᱮ ᱱᱚᱰᱮ ᱫᱚ ᱡᱟᱦᱟᱸ ᱰᱤᱴᱮᱞᱤᱝ ᱦᱩᱭᱩᱜ ᱠᱟᱱᱟ, ᱱᱚᱣᱟ ᱫᱚ ᱱᱤᱛᱚᱜ ᱨᱮᱱᱟᱜ ᱰᱤᱴᱮᱞᱤᱝ, ᱱᱤᱛᱚᱜ ᱡᱟᱦᱟᱸ ᱞᱮᱠᱟ ᱠᱟᱛᱮ ᱵᱮᱵᱚᱦᱟᱨᱚᱜ ᱠᱟᱱᱟ ᱚᱱᱟ ᱨᱮᱱᱟᱜ, ᱢᱟᱱᱮ ᱯᱨᱮᱡᱮᱱᱴ ᱴᱟᱭᱤᱢ ᱨᱮ, ᱢᱟᱱᱮ 2025 ᱨᱮ ᱩᱱᱤᱭᱟᱜ ᱰᱤᱴᱮᱞ ᱮ ᱴᱳᱴᱟᱞᱤ ᱯᱷᱤᱞᱟᱯᱟ᱾ ᱟᱡᱟᱜ ᱰᱮᱴ ᱚᱯᱷ ᱵᱟᱨᱛᱷ ᱚᱱᱟᱨᱮ ᱪᱮᱫᱠᱟ ᱢᱮᱱᱟᱜᱼᱟ, ᱡᱚᱱᱢᱚ ᱛᱟᱹᱨᱤᱠᱷ, ᱛᱟᱹᱨᱤᱠᱷ, ᱢᱟᱥ, ᱵᱚᱪᱷᱚᱨ, ᱚᱱᱟ ᱯᱷᱚᱨᱢ ᱛᱮ ᱮᱢᱟᱭ᱾ ᱦᱚᱭᱛᱳ ᱩᱱᱤᱭᱟᱜ ᱡᱚᱱᱢᱚ ᱛᱟᱹᱨᱤᱠᱷ ᱠᱷᱚᱱᱟᱜ ᱯᱳᱭᱞᱳ ᱛᱟᱹᱨᱤᱠᱷ, 1st March, March ᱨᱮᱱᱟᱜ ᱯᱳᱭᱞᱳ ᱛᱟᱹᱨᱤᱠᱷ᱾ ᱛᱟᱦᱞᱮ ᱢᱟᱨᱪ ᱫᱚ ᱦᱩᱭᱩᱜ ᱠᱟᱱᱟ 3 ᱱᱚᱢᱵᱚᱨ ᱪᱟᱸᱫᱚ, ᱢᱟᱱᱮ ᱡᱟᱱᱩᱣᱟᱨᱤ, ᱯᱷᱮᱵᱽᱨᱩᱣᱟᱨᱤ, ᱢᱟᱨᱪ, ᱦᱚᱸᱜᱼᱚ ᱱᱚᱢᱵᱚᱨ 3rd ᱡᱟᱱᱩᱣᱟᱨᱤ ᱨᱮᱱᱟᱜ ᱯᱳᱭᱞᱳ, ᱟᱨ ᱦᱚᱸᱜᱼᱚᱭ ᱛᱟᱭ ᱤᱭᱟᱨ, ᱵᱚᱪᱷᱚᱨ᱾ ᱛᱟᱨᱯᱚᱨᱮ ᱟᱫᱷᱟᱨ ᱱᱟᱢᱵᱟᱨ, ᱥᱠᱩᱞ ᱨᱮᱱ ᱡᱟᱦᱟᱸᱭ ᱠᱚ ᱯᱟᱲᱦᱟᱜᱼᱟ ᱤᱡᱤᱞᱤ ᱱᱚᱣᱟ ᱠᱚ ᱧᱟᱢᱟ ᱟᱫᱷᱟᱨ ᱱᱟᱢᱵᱟᱨ ᱨᱮ᱾ ᱟᱨ ᱡᱟᱦᱟᱸᱭᱟᱜ ᱢᱟᱱᱮ ᱥᱟᱨᱴᱤᱯᱷᱤᱠᱮᱴ ᱵᱟᱹᱱᱩᱜ ᱛᱟᱠᱚ, ᱩᱱᱠᱩ ᱫᱚ ᱟᱫᱷᱟᱨ ᱱᱟᱢᱵᱟᱨ ᱵᱟᱝᱠᱷᱟᱱ ᱡᱟᱦᱟᱸ ᱢᱤᱫᱴᱮᱱ ᱰᱤᱴᱮᱞ ᱛᱟᱦᱮᱱ ᱠᱟᱱ ᱛᱟᱠᱚᱣᱟ, ᱵᱷᱳᱴᱟᱨ ᱠᱟᱨᱰ, ᱚᱱᱟ ᱵᱮᱥ ᱛᱮ ᱱᱚᱣᱟ ᱠᱚ ᱮᱢ ᱠᱮᱜᱼᱟ᱾ ᱯᱷᱟᱭᱤᱱ᱾ ᱱᱮᱠᱥᱴ ᱫᱚ ᱦᱩᱭᱩᱜ ᱠᱟᱱᱟ ᱟᱫᱷᱟᱨ ᱱᱟᱢᱵᱟᱨ᱾ ᱟᱫᱷᱟᱨ ᱱᱟᱢᱵᱟᱨ ᱫᱚ ᱡᱷᱚᱛᱚ ᱜᱮᱯᱮ ᱵᱟᱰᱟᱭᱟ, 4444 ᱠᱟᱛᱮ ᱱᱚᱝᱠᱟ ᱰᱤᱡᱤᱴ ᱛᱟᱦᱮᱱ ᱠᱟᱱᱟ᱾ ᱥᱩᱨ ᱥᱩᱨ ᱯᱮ ᱦᱚᱸ ᱚᱞ ᱫᱟᱲᱮᱭᱟᱜᱼᱟ ᱟᱨ ᱱᱚᱝᱠᱟ ᱜᱮᱯ ᱠᱟᱛᱮ ᱦᱚᱸᱯᱮ ᱚᱞ ᱫᱟᱲᱮᱭᱟᱜᱼᱟ, ᱴᱷᱤᱠ ᱜᱮᱭᱟ᱾ ᱤᱧ ᱫᱚ ᱱᱚᱝᱠᱟ ᱧᱮᱞ ᱠᱩᱥᱤᱭᱟᱜ ᱟᱹᱧ, ᱱᱚᱝᱠᱟ ᱚᱞᱤᱧ ᱵᱷᱟᱜᱮ ᱧᱮᱞᱚᱜᱼᱟ, ᱵᱷᱟᱜᱮ ᱵᱩᱡᱷᱟᱹᱣᱟᱹᱧ, ᱛᱚ ᱚᱱᱠᱟ ᱠᱟᱛᱮ ᱜᱤᱧ ᱚᱞ ᱮᱫᱟ, ᱱᱚᱝᱠᱟ, ᱱᱚᱝᱠᱟ, ᱱᱚᱝᱠᱟ᱾ ᱱᱮᱠᱥᱴ ᱦᱩᱭᱩᱜ ᱠᱟᱱᱟ ᱢᱳᱵᱟᱭᱤᱞ ᱱᱟᱢᱵᱟᱨ᱾ ᱢᱳᱵᱟᱭᱤᱞ ᱱᱟᱢᱵᱟᱨ ᱫᱚᱯᱮ ᱵᱟᱰᱟᱭ ᱜᱮᱭᱟ, 10 ᱰᱤᱡᱤᱴ ᱨᱮᱱᱟᱜ ᱢᱳᱵᱟᱭᱤᱞ ᱱᱟᱢᱵᱟᱨ ᱦᱩᱭᱩᱜᱼᱟ᱾ ᱱᱚᱝᱠᱟ ᱜᱮ ᱵᱮᱥ ᱞᱮᱠᱟ ᱯᱮ ᱞᱮᱠᱷᱟᱭᱟ, ᱢᱤᱥᱤᱝ ᱫᱚ ᱟᱞᱚ ᱯᱮ ᱢᱤᱥᱤᱝᱟ᱾ ᱱᱚᱣᱟ ᱱᱟᱢᱵᱟᱨ ᱫᱚ ᱪᱮᱫ ᱞᱟᱹᱜᱤᱫ ᱫᱚᱨᱠᱟᱨ ᱠᱟᱱᱟ? ᱤᱱ ᱠᱮᱥ ᱡᱟᱦᱟᱸ ᱞᱮᱠᱟ ᱠᱟᱛᱮ ᱯᱷᱚᱨᱢ ᱨᱮ ᱠᱤᱪᱷᱩ ᱰᱤᱥᱯᱤᱭᱩᱴ ᱩᱰᱩᱠᱚᱜ ᱠᱟᱱᱟ, ᱡᱟᱦᱟᱸ ᱯᱨᱚᱵᱞᱮᱢ ᱦᱩᱭ ᱫᱟᱲᱮᱭᱟᱜᱼᱟ, ᱛᱚ ᱱᱚᱣᱟ ᱱᱟᱢᱵᱟᱨ ᱨᱮᱜᱮ ᱠᱚ ᱠᱚᱞ ᱟᱯᱮᱭᱟ᱾ ᱱᱚᱣᱟ ᱱᱟᱢᱵᱟᱨ ᱵᱮᱥ ᱠᱟᱛᱮ ᱜᱮ ᱦᱤᱭᱟᱨᱤᱝ ᱦᱩᱭᱩᱜᱼᱟ᱾ ᱱᱚᱣᱟ ᱦᱤᱭᱟᱨᱤᱝ ᱠᱟᱛᱷᱟ ᱟᱸᱡᱚᱢ ᱠᱟᱛᱮ ᱦᱚᱸ ᱟᱞᱚ ᱯᱮ ᱵᱚᱛᱚᱨᱚᱜᱼᱟ᱾ ᱦᱚᱭᱛᱳ ᱥᱯᱮᱞᱤᱝ ᱠᱤᱪᱷᱩ ᱢᱤᱫᱴᱟᱝ ᱦᱩᱭ ᱫᱟᱲᱮᱭᱟᱜᱼᱟ, ᱥᱯᱮᱞᱤᱝ ᱢᱤᱥᱴᱮᱠ ᱠᱟᱱᱟ, ᱵᱟᱝᱠᱷᱟᱱ ᱡᱟᱦᱟᱸ ᱜᱮ ᱰᱤᱴᱮᱞ ᱢᱤᱥᱴᱮᱠ ᱦᱩᱭ ᱠᱟᱱᱟ, ᱤᱱᱟᱹ ᱠᱷᱟᱹᱛᱤᱨ ᱜᱮ᱾ ᱛᱚ ᱯᱷᱳᱱ ᱱᱟᱢᱵᱟᱨ ᱮᱢ ᱦᱩᱭᱱᱟ᱾ ᱱᱮᱠᱥᱴ ᱫᱚ ᱦᱩᱭᱩᱜ ᱠᱟᱱᱟ ᱵᱟᱵᱟᱣᱟᱜ ᱧᱩᱛᱩᱢ᱾ ᱵᱟᱵᱟᱣᱟᱜ ᱧᱩᱛᱩᱢ ᱫᱚ ᱵᱟᱹᱦᱩ ᱠᱩᱲᱤ ᱞᱟᱹᱜᱤᱫ ᱥᱯᱮᱥᱟᱞᱤᱧ ᱞᱟᱹᱭᱫᱟ᱾ ᱵᱟᱵᱟ ᱢᱟᱱᱮ ᱵᱟᱵᱟ ᱜᱮ ᱧᱩᱛᱩᱢ ᱯᱮ ᱚᱞᱟ᱾ ᱱᱚᱰᱮ ᱫᱚ ᱟᱹᱰᱤ ᱦᱚᱲ ᱦᱟᱥᱵᱮᱱᱰ ᱟᱜ ᱧᱩᱛᱩᱢ ᱠᱚ ᱚᱞ ᱫᱟ, ᱡᱮᱦᱮᱛᱩ ᱱᱚᱰᱮ ᱚᱵᱷᱤᱵᱷᱟᱵᱚᱠ ᱠᱟᱛᱷᱟ ᱢᱮᱱᱟᱜᱼᱟ᱾ ᱟᱨ ᱢᱤᱫᱴᱟᱝ ᱠᱩᱲᱤᱭᱟᱜ ᱫᱚ ᱡᱟᱦᱟᱸ ᱛᱤᱨᱞᱟᱹ ᱡᱟᱦᱟᱸ ᱦᱩᱭᱩᱜ ᱠᱟᱱᱟ, ᱵᱟᱯᱞᱟ ᱯᱚᱨ ᱫᱚ ᱩᱱᱤ ᱮᱠᱪᱩᱭᱮᱞᱤ ᱜᱟᱨᱡᱮᱱ ᱫᱚ ᱦᱟᱥᱵᱮᱱᱰ ᱜᱮ ᱞᱮᱠᱷᱟᱜ ᱠᱟᱱᱟᱭ᱾ ᱛᱚ ᱮᱱᱤᱦᱟᱣ ᱜᱟᱨᱡᱮᱱ ᱞᱟᱹᱜᱤᱫ ᱫᱚ ᱦᱟᱥᱵᱮᱱᱰ ᱣᱟᱭᱤᱯᱷ ᱧᱩᱛᱩᱢ ᱫᱚ ᱯᱚᱨᱮ ᱥᱮ ᱢᱤᱫᱴᱟᱝ ᱢᱮᱱᱟᱜ ᱜᱮᱭᱟ, ᱟᱨᱚ ᱠᱚᱞᱚᱢ ᱢᱮᱱᱟᱜ ᱜᱮᱭᱟ᱾ ᱤᱱᱟᱹ ᱠᱷᱟᱹᱛᱤᱨ ᱱᱚᱰᱮ ᱫᱚ ᱵᱟᱵᱟᱣᱟᱜ ᱧᱩᱛᱩᱢ ᱜᱮ ᱚᱞᱚᱜᱼᱟ ᱦᱟᱸᱜ᱾ ᱢᱤᱫᱴᱟᱝ ᱵᱟᱵᱟ ᱦᱚᱲ ᱦᱚᱸ ᱵᱟᱵᱟᱣᱟᱜ ᱧᱩᱛᱩᱢ ᱚᱞ ᱫᱟᱭ, ᱢᱤᱫᱴᱟᱝ ᱜᱤᱫᱽᱨᱟᱹ ᱦᱚᱸ, ᱠᱚᱲᱟ ᱜᱤᱫᱽᱨᱟᱹ ᱦᱚᱸ ᱟᱡ ᱵᱟᱵᱟᱣᱟᱜ ᱧᱩᱛᱩᱢ ᱚᱞ ᱫᱟᱭ, ᱢᱤᱫᱴᱟᱝ ᱟᱭᱳ ᱦᱚᱲ ᱦᱚᱸ ᱵᱟᱵᱟᱣᱟᱜ ᱧᱩᱛᱩᱢ ᱚᱞ ᱫᱟᱭ᱾ ᱢᱮᱱᱟᱭᱟ ᱵᱟᱭ ᱢᱮᱱᱟᱭᱟ ᱚᱱᱟ ᱫᱚ ᱮᱴᱟᱜ ᱠᱟᱛᱷᱟ, ᱵᱟᱵᱟᱣᱟᱜ ᱧᱩᱛᱩᱢ ᱫᱚ ᱵᱟᱵᱟᱣᱟᱜ ᱧᱩᱛᱩᱢ ᱜᱮ ᱚᱞ ᱯᱮ, ᱴᱷᱤᱠ ᱜᱮᱭᱟ? ᱡᱮᱢᱚᱱ ᱩᱥᱟ ᱠᱤᱥᱠᱩ, ᱩᱥᱟ ᱠᱤᱥᱠᱩᱣᱟᱜ ᱟᱡ ᱵᱟᱵᱟᱣᱟᱜ ᱧᱩᱛᱩᱢ ᱫᱚ ᱥᱩᱱᱤᱞ ᱠᱤᱥᱠᱩ ᱛᱟᱭ᱾ ᱪᱚᱞᱚ ᱥᱩᱱᱤᱞ ᱠᱤᱥᱠᱩ ᱜᱮ ᱚᱞ ᱠᱮᱜᱼᱟᱭ᱾ ᱟᱨ ᱥᱚᱨᱤ, ᱱᱩᱭ ᱡᱩᱫᱤ ᱥᱟᱨᱱᱮᱢ ᱡᱩᱫᱤ ᱟᱨᱚ ᱯᱟᱞᱴᱟᱜ ᱠᱟᱱ ᱛᱟᱭᱟ, ᱱᱚᱝᱠᱟ ᱡᱩᱫᱤ ᱠᱤᱥᱠᱩ ᱠᱟᱛᱮ ᱟᱨᱚ ᱥᱚᱨᱮᱱ ᱠᱟᱱᱟᱭ, ᱡᱟᱦᱟᱸ ᱞᱮᱠᱟ ᱠᱟᱛᱮ ᱯᱨᱮᱡᱮᱱᱴ ᱫᱚ ᱥᱚᱨᱮᱱ ᱠᱟᱱᱟᱭ ᱟᱨ ᱟᱡ ᱵᱟᱵᱟᱣᱟᱜ ᱧᱩᱛᱩᱢ ᱫᱚ ᱠᱤᱥᱠᱩ ᱛᱟᱦᱮᱸ ᱠᱟᱱᱟ, ᱚᱱᱟ ᱠᱷᱟᱹᱛᱤᱨ ᱥᱟᱯᱳᱡᱽ ᱠᱤᱥᱠᱩ ᱜᱮ ᱚᱞ ᱠᱮᱜᱼᱟᱭ, ᱴᱷᱤᱠ ᱜᱮᱭᱟ᱾ ᱵᱟᱵᱟᱣᱟᱜ ᱵᱷᱳᱴᱟᱨ ᱠᱟᱨᱰ ᱮ ᱧᱟᱢ ᱠᱮᱜᱼᱟ, ᱰᱤᱴᱮᱞᱤᱝ ᱚᱱᱟ ᱤᱭᱟᱹᱨᱮ, ᱮᱯ ᱨᱮ, ᱵᱟ 2002 ᱨᱮᱱᱟᱜ ᱯᱟᱸᱡᱟ ᱠᱮᱜᱼᱟᱭ, ᱟᱨ ᱵᱟᱵᱟ ᱢᱮᱱᱟᱭ ᱠᱷᱟᱱ ᱜᱮ ᱱᱚᱣᱟ ᱦᱚᱸ ᱧᱟᱢ ᱫᱟᱭ, ᱧᱟᱢ ᱮᱱᱟ᱾ ᱟᱭᱳᱣᱟᱜ ᱧᱩᱛᱩᱢ ᱫᱚ ᱧᱮᱞ ᱯᱮ ᱡᱮ ᱵᱟᱹᱱᱩᱜ ᱟᱠᱟᱫᱮᱭᱟ, ᱞᱮᱴ ᱠᱟᱛᱷᱟ ᱚᱱᱟᱛᱮ ᱚᱞ ᱮᱱᱟ ᱡᱮ ᱞᱮᱴ ᱨᱟᱭᱢᱚᱱᱤ ᱠᱤᱥᱠᱩ᱾ ᱟᱡ ᱟᱭᱳᱣᱟᱜ ᱧᱩᱛᱩᱢ ᱱᱚᱝᱠᱟ ᱠᱟᱛᱮ ᱜᱮ ᱚᱞ ᱠᱮᱜᱼᱟᱭ᱾ ᱟᱡ ᱟᱭᱳᱣᱟᱜ ᱡᱟᱦᱟᱸ ᱮᱯᱤᱠ ᱱᱟᱢᱵᱟᱨ ᱥᱮ ᱵᱷᱳᱴᱟᱨ ᱱᱟᱢᱵᱟᱨ ᱯᱟᱸᱡᱟ ᱠᱮᱜᱼᱟᱭ, ᱵᱟᱭ ᱧᱟᱢ ᱞᱮᱜᱼᱟ, ᱛᱚ ᱚᱱᱟ ᱠᱷᱟᱹᱛᱤᱨ ᱵᱟᱭ ᱮᱢ ᱫᱟᱲᱮᱭᱟᱫᱟ, ᱰᱮᱥ, ᱵᱟᱹᱱᱩᱜ ᱟᱹᱱᱤᱡ᱾ ᱤᱱᱟᱹ ᱛᱟᱭᱱᱚᱢ ᱫᱚ ᱦᱚᱸᱜᱼᱚ ᱱᱚᱰᱮ ᱦᱟᱥᱵᱮᱱᱰᱟᱜ ᱧᱩᱛᱩᱢ᱾ ᱡᱩᱫᱤ ᱵᱟᱯᱞᱟ ᱦᱩᱭ ᱠᱟᱱᱟ, ᱛᱟᱦᱞᱮ ᱠᱩᱲᱤ ᱜᱤᱫᱽᱨᱟᱹ ᱫᱚ ᱟᱡ ᱦᱟᱥᱵᱮᱱᱰ ᱟᱜ ᱧᱩᱛᱩᱢᱮ ᱚᱞ ᱮᱫᱟ, ᱩᱱ ᱥᱚᱢᱚᱭ ᱫᱚ ᱥᱟᱢᱤᱨ ᱱᱟᱢ ᱚᱞ ᱮᱫᱟᱭ᱾ ᱟᱨ ᱡᱟᱦᱟᱸᱭ ᱠᱚᱲᱟ ᱦᱚᱯᱚᱱ ᱠᱟᱱᱟ ᱠᱚ, ᱩᱱᱠᱩᱣᱟᱜ ᱫᱚ ᱪᱮᱫ ᱠᱟᱱᱟ? ᱩᱱᱠᱩ ᱫᱚ ᱟᱠᱚᱨᱮᱱ ᱡᱟᱦᱟᱸᱭ ᱚᱲᱟᱜ ᱦᱚᱲ ᱥᱮ ᱥᱛᱨᱤ, ᱩᱱᱠᱩᱣᱟᱜ ᱧᱩᱛᱩᱢ ᱚᱞ ᱮᱫᱟᱭ, ᱩᱱ ᱥᱚᱢᱚᱭ ᱫᱚ ᱥᱛᱨᱤ ᱪᱮᱛᱟᱱ ᱨᱮ ᱴᱤᱠᱚᱜ ᱠᱟᱱᱟ᱾ ᱛᱚ ᱱᱩᱭ ᱫᱚ ᱩᱥᱟ ᱠᱤᱥᱠᱩ ᱥᱚᱨᱮᱱ ᱡᱟᱦᱟᱸᱭ ᱠᱟᱱᱟᱭ, ᱩᱱᱤ ᱟᱡ ᱦᱟᱥᱵᱮᱱᱰ ᱟᱜ ᱧᱩᱛᱩᱢ ᱫᱚ ᱥᱟᱯᱳᱡᱽ ᱜᱩᱨᱩ ᱥᱚᱨᱮᱱ ᱠᱟᱱᱟ, ᱛᱟᱦᱞᱮ ᱦᱟᱥᱵᱮᱱᱰ ᱟᱜ ᱧᱩᱛᱩᱢᱮ ᱚᱞ ᱠᱮᱜᱼᱟ ᱜᱩᱨᱩ ᱥᱚᱨᱮᱱ᱾ ᱵᱩᱡᱷᱟᱹᱣ ᱠᱮᱜᱼᱟ ᱯᱮ? ᱵᱟᱵᱟᱣᱟᱜ ᱧᱩᱛᱩᱢ, ᱟᱭᱳᱣᱟᱜ ᱧᱩᱛᱩᱢ, ᱟᱨ ᱱᱚᱣᱟ ᱫᱚ ᱦᱟᱥᱵᱮᱱᱰ ᱟᱜ ᱧᱩᱛᱩᱢ᱾ ᱟᱨ ᱦᱟᱥᱵᱮᱱᱰ ᱠᱚᱫᱚ ᱦᱩᱭᱩᱜ ᱠᱟᱱᱟ ᱣᱟᱭᱤᱯᱷ ᱟᱜ ᱧᱩᱛᱩᱢ, ᱵᱟᱵᱟᱣᱟᱜ ᱧᱩᱛᱩᱢ, ᱟᱭᱳᱣᱟᱜ ᱧᱩᱛᱩᱢ, ᱣᱟᱭᱤᱯᱷ ᱟᱜ ᱧᱩᱛᱩᱢ᱾ ᱠᱞᱤᱭᱟᱨ? ᱦᱟᱥᱵᱮᱱᱰ ᱟᱜ ᱦᱚᱸ ᱟᱭᱰᱤ ᱧᱟᱢ ᱮᱱᱟ᱾ ᱤᱱᱟᱹ ᱛᱟᱭᱱᱚᱢ ᱡᱟᱦᱟᱸ SIR ᱨᱮᱱᱟᱜ ᱢᱮᱱ ᱠᱟᱹᱢᱤ, ᱱᱚᱣᱟ ᱞᱟᱛᱟᱨ ᱨᱮ ᱦᱩᱭᱩᱜ ᱠᱟᱱᱟ᱾ ᱱᱚᱰᱮ ᱫᱚ ᱱᱤᱛᱚᱜ ᱫᱚ 2002 ᱯᱷᱤᱞᱟᱯᱚᱜ ᱠᱟᱱᱟ᱾ 2002 ᱯᱷᱤᱞᱟᱯ ᱞᱟᱦᱟᱨᱮ ᱪᱚᱞᱚ ᱢᱤᱫᱴᱟᱝ ᱯᱨᱚᱥᱮᱥᱤᱝ ᱩᱫᱩᱜ ᱟᱯᱮ ᱜᱮ᱾ ᱚᱱᱟ ᱯᱨᱚᱥᱮᱥ ᱵᱮᱥ ᱠᱟᱛᱮ ᱡᱟᱦᱟᱸ ᱰᱚᱠᱩᱢᱮᱱᱴᱥ ᱞᱟᱜᱟᱜ ᱠᱟᱱᱟ, ᱡᱟᱦᱟᱸ ᱰᱤᱴᱮᱞᱤᱝ ᱞᱟᱜᱟᱜ ᱠᱟᱱᱟ, ᱡᱟᱦᱟᱸ 2002 ᱨᱮᱱᱟᱜ ᱞᱤᱥᱴ ᱞᱟᱜᱟᱜ ᱠᱟᱱᱟ, ᱪᱚᱞᱚ ᱚᱱᱟ ᱪᱮᱫᱠᱟ ᱠᱟᱛᱮ ᱠᱚ ᱚᱰᱚᱠᱟ, ᱚᱱᱟ ᱞᱟᱦᱟ ᱚᱰᱚᱠ ᱫᱚᱨᱠᱟᱨ᱾ ᱚᱱᱟ ᱚᱰᱚᱠ ᱠᱟᱛᱮ ᱜᱮ ᱥᱩᱨ ᱨᱮᱯᱮ ᱫᱚᱦᱚᱭᱟ, ᱥᱩᱨ ᱨᱮ ᱫᱚᱦᱚ ᱠᱟᱛᱮ ᱜᱮ ᱱᱚᱣᱟ ᱯᱷᱤᱞᱟᱯ ᱯᱮ ᱮᱦᱚᱵᱟ᱾ ᱪᱚᱞᱚ ᱛᱟᱦᱞᱮ ᱪᱮᱫᱠᱟ ᱠᱟᱛᱮ ᱚᱱᱟ ᱞᱤᱥᱴ ᱯᱮ ᱚᱰᱚᱠᱟ, ᱚᱱᱟ ᱨᱮᱱᱟᱜ ᱢᱤᱫᱴᱟᱝ ᱵᱷᱤᱰᱤᱭᱳ ᱧᱮᱞ ᱯᱮ᱾ ᱪᱚᱞᱚ, ᱱᱚᱝᱠᱟ ᱜᱩᱜᱚᱞ ᱯᱮ ᱳᱯᱮᱱᱟ, ᱴᱷᱤᱠ ᱜᱮᱭᱟ? ᱜᱩᱜᱚᱞ ᱠᱷᱚᱱ ᱠᱨᱳᱢ ᱯᱮ ᱳᱯᱮᱱᱟ, ᱡᱟᱦᱟᱸ ᱠᱷᱚᱱ ᱟᱯᱮ ᱫᱚ ᱵᱨᱟᱣᱡᱤᱝ ᱠᱚᱨᱟᱣ ᱯᱮ᱾ ᱛᱚ ᱵᱨᱟᱣᱡᱟᱨ ᱥᱟᱭᱤᱴ ᱨᱮ ᱪᱟᱞᱟᱣ ᱠᱟᱛᱮ ᱱᱚᱣᱟ ᱯᱮ ᱴᱟᱭᱤᱯᱟ, https, ᱤᱱᱟᱹ ᱛᱟᱭᱱᱚᱢ ᱠᱳᱞᱚᱱ, ᱢᱟᱱᱮ ᱪᱮᱛᱟᱱ ᱞᱟᱛᱟᱨ ᱰᱚᱴ ᱰᱚᱴ, ᱛᱟᱨᱯᱚᱨᱮ ᱵᱮᱠ ᱥᱞᱮᱥ ᱵᱟᱨᱭᱟ, ᱤᱱᱟᱹ ᱛᱟᱭᱱᱚᱢ ᱣᱮᱥᱴ CEO, CEO WEST᱾ ᱱᱚᱣᱟ ᱫᱚ ᱦᱩᱭᱩᱜ ᱠᱟᱱᱟ ᱡᱟᱦᱟᱸᱭ ᱵᱮᱝᱜᱚᱞ ᱨᱮ ᱢᱮᱱᱟᱜ ᱯᱮᱭᱟ ᱩᱱᱠᱩ ᱞᱟᱹᱜᱤᱫ, ᱟᱨ ᱡᱟᱦᱟᱸᱭ ᱡᱷᱟᱲᱠᱷᱚᱸᱰ, ᱳᱰᱤᱥᱟ, ᱚᱱᱟ ᱯᱟᱥᱴᱟ ᱨᱮ ᱢᱮᱱᱟᱜᱼᱟ, ᱢᱟᱱᱮ ᱥᱟᱯᱳᱡᱤᱝᱞᱤ ᱠᱟᱹᱢᱤ ᱢᱟ ᱵᱮᱝᱜᱚᱞ ᱞᱟᱹᱜᱤᱫ ᱦᱩᱭᱩᱜ ᱠᱟᱱᱟ, ᱵᱟᱴ ᱵᱟᱵᱟ ᱚᱲᱟᱜ ᱡᱩᱫᱤ ᱵᱮᱝᱜᱚᱞ ᱠᱷᱚᱱ ᱵᱟᱦᱨᱮ ᱨᱮ ᱦᱩᱭᱩᱜᱼᱟ, ᱩᱱᱠᱩ ᱫᱚ ᱡᱷᱟᱲᱠᱷᱚᱸᱰ ᱨᱮᱱᱟᱜ ᱞᱤᱥᱴ ᱠᱚ ᱟᱹᱜᱩᱭᱮᱫᱟ, ᱡᱩᱫᱤ ᱳᱰᱤᱥᱟ ᱨᱮ ᱢᱮᱱᱟᱜ ᱠᱚᱣᱟ ᱛᱟᱦᱞᱮ ᱳᱰᱤᱥᱟ ᱨᱮᱱᱟᱜ ᱞᱤᱥᱴ ᱟᱹᱜᱩ ᱦᱩᱭᱩᱜᱼᱟ᱾ ᱛᱚ ᱡᱟᱦᱟᱸᱭ ᱵᱮᱝᱜᱚᱞ ᱠᱷᱚᱱ ᱜᱮ ᱢᱮᱱᱟᱜ ᱯᱮᱭᱟ ᱩᱱᱠᱩ ᱞᱟᱹᱜᱤᱫ ᱫᱚ ᱱᱚᱣᱟᱴᱟᱜ ᱥᱟᱭᱤᱴ ᱠᱟᱱᱟ, CEO West Bengal, ᱴᱷᱤᱠ ᱜᱮᱭᱟ᱾ ᱤᱱᱟᱹ ᱛᱟᱭᱱᱚᱢ .wb.gov.in᱾ ᱤᱱᱟᱹ ᱛᱟᱭᱱᱚᱢ ᱱᱚᱰᱮ ᱫᱷᱟᱹᱵᱤᱡ ᱯᱩᱨᱟᱹ ᱵᱮᱠ ᱥᱞᱮᱥ ᱫᱷᱟᱹᱵᱤᱡ ᱯᱮ ᱴᱟᱭᱤᱯᱟ, ᱤᱱᱟᱹ ᱠᱷᱟᱱ ᱜᱮ ᱠᱚᱢᱯᱞᱤᱴ ᱱᱟ᱾ https ᱠᱳᱞᱚᱱ ᱵᱮᱠ ᱥᱞᱮᱥ ᱵᱟᱨᱭᱟ ceowestbengal.wb.gov.in backslash fully type ᱦᱩᱭᱩᱜᱼᱟ᱾ ᱞᱤᱝᱠ ᱡᱟᱦᱟᱸ ᱜᱮ ᱦᱤᱡᱩᱜᱼᱟ, ᱞᱤᱝᱠ ᱪᱮᱛᱟᱱ ᱫᱚ ᱟᱞᱚᱯᱮ ᱠᱞᱤᱠᱟ᱾ ᱞᱤᱝᱠ ᱢᱟ ᱦᱤᱡᱩᱜ ᱠᱟᱱ ᱜᱮᱭᱟ, ᱧᱮᱞ ᱮᱫᱟ ᱯᱮ, ᱵᱟᱴ ᱞᱤᱝᱠ ᱫᱚ ᱟᱞᱚᱯᱮ ᱠᱞᱤᱠᱟ᱾ ᱵᱟᱨ ᱵᱟᱨᱤᱧ ᱞᱟᱹᱭ ᱮᱫᱟ, ᱱᱚᱰᱮ ᱫᱷᱟᱹᱵᱤᱡ ᱴᱟᱭᱤᱯ ᱠᱟᱛᱮ ᱰᱟᱭᱨᱮᱠᱴᱞᱤ ᱥᱟᱨᱪ ᱯᱮ ᱪᱟᱞᱟᱜᱼᱟ, ᱛᱚᱵᱮ ᱜᱮ ᱦᱤᱡᱩᱜᱼᱟ᱾ ᱵᱟᱝᱠᱷᱟᱱ ᱞᱤᱝᱠ ᱠᱞᱤᱠ ᱞᱮᱱᱠᱷᱟᱱ ᱜᱮ ᱵᱟᱝ ᱦᱤᱡᱩᱜ ᱠᱟᱱᱟ᱾ ᱠᱟᱹᱴᱤᱡ ᱣᱮᱴ ᱯᱮ, ᱱᱮᱴᱣᱟᱨᱠ ᱠᱟᱹᱴᱤᱡ ᱰᱤᱥᱴᱟᱨᱵᱮᱱᱥ ᱜᱮᱭᱟ᱾ ᱱᱚᱜᱼᱚ ᱱᱚᱝᱠᱟ ᱜᱮ ᱢᱤᱫᱴᱟᱝ ᱥᱟᱭᱤᱴ ᱳᱯᱮᱱᱚᱜ ᱠᱟᱱᱟ, Chief Electoral Officer West Bengal᱾ ᱛᱚ ᱣᱮᱥᱴ ᱵᱮᱝᱜᱚᱞ ᱞᱟᱹᱜᱤᱫ ᱱᱚᱣᱟᱴᱟᱜ ᱥᱟᱭᱤᱴ ᱱᱟ᱾ ᱯᱳᱭᱞᱳ ᱡᱟᱦᱟᱸ ᱠᱟᱱᱟ, ᱱᱚᱣᱟ ᱫᱚ ᱢᱤᱫᱴᱟᱝ ᱮᱰᱵᱷᱮᱴᱟᱭᱤᱡᱽ ᱠᱟᱱᱟ᱾ ᱱᱚᱰᱮ ᱜᱮ ᱢᱤᱫᱴᱟᱝ ᱠᱨᱚᱥ ᱢᱮᱱᱟᱜᱼᱟ, click on the cross᱾ ᱛᱟᱨᱯᱚᱨᱮ ᱱᱚᱜᱼᱚ ᱱᱚᱝᱠᱟ ᱣᱮᱴ ᱯᱮ, ᱵᱟᱨᱭᱟ ᱡᱤᱱᱤᱥ ᱚᱞᱚᱜ ᱠᱟᱱᱟ᱾ ᱦᱟᱯᱮ, ᱱᱚᱜᱼᱚ ᱱᱚᱣᱟ ᱯᱷᱟᱨᱥᱴ ᱤᱭᱟᱹ ᱨᱮᱜᱮ ᱤᱞᱮᱠᱴᱳᱨᱟᱞ ᱨᱳᱞ ᱡᱚᱠᱷᱚᱱ ᱠᱟᱛᱷᱟ ᱦᱤᱡᱩᱜ ᱠᱟᱱᱟ, ᱩᱱ ᱜᱮᱯᱮ ᱴᱟᱭᱤᱯᱟ᱾ ᱵᱟᱨᱭᱟ ᱡᱤᱱᱤᱥ ᱢᱩᱫᱽᱨᱮ ᱚᱠᱟ ᱨᱮᱯᱮ ᱴᱟᱭᱤᱯᱟ? ᱡᱟᱥᱴ ᱵᱞᱩ ᱪᱮᱛᱟᱱ ᱨᱮᱯᱮ ᱴᱟᱭᱤᱯᱟ, ᱮᱴᱟᱜ ᱡᱟᱭᱜᱟ ᱨᱮᱫᱚ ᱵᱟᱝ, ᱵᱞᱩ ᱡᱟᱭᱜᱟ ᱨᱮᱯᱮ ᱴᱟᱭᱤᱯᱟ᱾ ᱵᱟᱨᱭᱟ ᱠᱟᱛᱷᱟ ᱛᱟᱦᱮᱱ ᱠᱟᱱᱟ, ᱢᱤᱫᱴᱟᱝ ᱫᱚ ᱱᱳ ᱮᱵᱟᱣᱩᱴ SIR ᱟᱨ ᱢᱤᱫᱴᱟᱝ ᱫᱚ ᱦᱩᱭᱩᱜ ᱠᱟᱱᱟ ᱤᱞᱮᱠᱴᱳᱨᱟᱞ ᱨᱳᱞ 2002᱾ ᱚᱱᱟ ᱤᱞᱮᱠᱴᱳᱨᱟᱞ ᱨᱳᱞ 2002 ᱯᱮ ᱠᱞᱤᱠ ᱠᱮᱜᱼᱟ᱾ ᱠᱞᱤᱠ ᱞᱮᱠᱷᱟᱱ ᱜᱮ 2002 ᱨᱮᱱᱟᱜ ᱵᱷᱳᱴᱟᱨ ᱞᱤᱥᱴ ᱦᱤᱡᱩᱜ ᱠᱟᱱᱟ᱾ ᱚᱠᱟ ᱠᱚᱨᱮᱱᱟᱜ? ᱡᱟᱦᱟᱸ ᱥᱚᱢᱚᱥᱛᱚ ᱰᱤᱥᱴᱨᱤᱠᱴ ᱠᱟᱱᱟ ᱣᱮᱥᱴ ᱵᱮᱝᱜᱚᱞ ᱢᱩᱫᱽᱨᱮ, ᱡᱷᱚᱛᱚᱣᱟᱜ ᱜᱮ ᱦᱤᱡᱩᱜ ᱠᱟᱱᱟ᱾ ᱯᱩᱨᱟᱹ ᱧᱮᱞ ᱯᱮ, ᱠᱳᱪᱵᱤᱦᱟᱨ, ᱡᱚᱞᱯᱟᱭᱜᱩᱲᱤ, ᱡᱟᱦᱟᱸ ᱨᱮᱜᱮ ᱯᱮ ᱩᱰᱩᱠ ᱫᱟᱲᱮᱭᱟᱜᱼᱟ᱾ ᱫᱟᱨᱡᱤᱞᱤᱝ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱨᱮᱱ ᱯᱮ ᱩᱰᱩᱠ ᱫᱟᱲᱮᱭᱟᱜᱼᱟ, ᱢᱩᱨᱥᱤᱫᱟᱵᱟᱫ ᱨᱮ ᱯᱮ ᱩᱰᱩᱠ ᱫᱟᱲᱮᱭᱟᱜᱼᱟ, ᱡᱟᱦᱟᱸ ᱜᱮ᱾ ᱛᱚ ᱤᱧ ᱫᱚ ᱥᱟᱯᱳᱡᱤᱝᱞᱤ ᱱᱩᱭ ᱡᱟᱦᱟᱸ ᱠᱚᱨᱟᱣ ᱥᱟᱱᱟᱧ ᱠᱟᱱ ᱛᱟᱦᱮᱱᱟ, ᱢᱤᱫᱴᱮᱱ ᱱᱚᱣᱟ ᱫᱚ ᱟᱨᱵᱤᱴᱨᱟᱨᱤ ᱦᱩᱭᱩᱜ ᱠᱟᱱᱟ, ᱛᱚ ᱯᱩᱨᱩᱞᱤᱭᱟᱹᱧ ᱚᱞ ᱟᱠᱟᱫ ᱛᱟᱦᱮᱱᱟ᱾ ᱱᱚᱰᱮ ᱧᱮᱞ ᱯᱮ, ᱯᱩᱨᱟᱹ ᱞᱟᱥᱴ ᱫᱷᱟᱹᱵᱤᱡ ᱢᱮᱱᱟᱜᱼᱟ, ᱯᱩᱨᱩᱞᱤᱭᱟᱹ ᱯᱮ ᱠᱞᱤᱠ ᱠᱮᱜᱼᱟ᱾ ᱴᱷᱤᱠ ᱜᱮᱭᱟ, ᱵᱞᱩ ᱪᱮᱛᱟᱱ ᱨᱮᱜᱮ ᱯᱮ ᱠᱞᱤᱠᱟ, ᱡᱟᱦᱟᱸ ᱨᱮ ᱚᱞ ᱟᱠᱟᱱᱟ ᱱᱚᱣᱟ ᱱᱤᱞ ᱱᱤᱞ ᱡᱟᱦᱟᱸ ᱚᱞᱚᱜ ᱠᱟᱱᱟ, ᱚᱱᱟ ᱪᱮᱛᱟᱱ ᱜᱮᱯᱮ ᱠᱞᱤᱠᱟ᱾ ᱛᱟᱨᱯᱚᱨᱮ ᱯᱩᱨᱩᱞᱤᱭᱟᱹ ᱳᱯᱮᱱ ᱮᱱᱟ, ᱚᱱᱟ ᱫᱚ ᱰᱤᱥᱴᱨᱤᱠᱴ ᱧᱩᱛᱩᱢ ᱛᱟᱦᱮᱸ ᱠᱟᱱᱟ᱾ ᱴᱷᱤᱠ ᱜᱮᱭᱟ, ᱰᱤᱥᱴᱨᱤᱠᱴ ᱯᱩᱨᱩᱞᱤᱭᱟᱹ ᱧᱮᱞ ᱯᱮ, 233 ᱠᱷᱚᱱ ᱯᱩᱨᱟᱹ ᱱᱚᱣᱟ ᱠᱚ ᱟᱹᱰᱤ ᱜᱟᱱ ᱢᱮᱱᱟᱜᱼᱟ᱾ ᱥᱟᱯᱳᱡᱤᱝᱞᱤ ᱫᱚ ᱱᱩᱭ ᱫᱚ ᱚᱱᱟ ᱵᱷᱤᱛᱤᱨ ᱨᱮ ᱦᱚᱭᱛᱳ ᱡᱟᱦᱟᱸ ᱢᱤᱫᱴᱟᱝ ᱠᱟᱥᱤᱯᱩᱨ ᱨᱤᱱᱤᱡ ᱠᱟᱱᱟᱭ, ᱪᱚᱞᱚ ᱠᱟᱥᱤᱯᱩᱨ ᱵᱚᱱ ᱠᱞᱤᱠ ᱞᱮᱜᱮ᱾ ᱴᱷᱤᱠ ᱜᱮᱭᱟ, ᱱᱤᱛᱚᱜ ᱫᱚ ᱠᱟᱥᱤᱯᱩᱨ ᱨᱮᱱᱟᱜ ᱡᱟᱦᱟᱸ ᱡᱟᱦᱟᱸ ᱥᱠᱩᱞ ᱠᱚᱨᱮ ᱵᱷᱳᱴ ᱠᱚ ᱮᱢᱟ, ᱦᱚᱸᱜᱼᱚ ᱱᱚᱝᱠᱟ ᱠᱟᱛᱮ ᱯᱩᱨᱟᱹ ᱡᱷᱚᱛᱚ ᱞᱤᱥᱴ ᱢᱮᱱᱟᱜᱼᱟ᱾ ᱵᱟᱹᱭ ᱵᱟᱹᱭ ᱛᱮ ᱵᱮᱥ ᱞᱮᱠᱟ ᱠᱟᱛᱮ ᱚᱱᱟ ᱥᱠᱩᱞ ᱨᱮᱱᱟᱜ ᱧᱩᱛᱩᱢ ᱯᱮ ᱧᱮᱞᱟ, ᱨᱟᱢᱯᱩᱨ, ᱞᱳᱦᱟᱴ, ᱠᱟᱞᱤᱫᱟᱦᱟ, ᱱᱚᱝᱠᱟ ᱱᱚᱝᱠᱟ ᱡᱷᱚᱛᱚ ᱧᱩᱛᱩᱢ ᱯᱮ ᱧᱮᱞ ᱤᱫᱤᱭᱟ᱾ ᱧᱮᱞ ᱠᱟᱛᱮ ᱚᱱᱟ ᱡᱚᱠᱷᱚᱱ ᱥᱠᱩᱞ ᱨᱮᱱᱟᱜ ᱧᱩᱛᱩᱢ ᱯᱮ ᱟᱭᱰᱮᱱᱴᱤᱯᱷᱟᱭᱟ, ᱦᱚᱸᱜᱼᱚ ᱱᱚᱣᱟ ᱥᱩᱨ ᱨᱮᱜᱮ ᱧᱮᱞ ᱯᱮ ᱯᱷᱟᱭᱱᱟᱞ ᱨᱳᱞ ᱠᱟᱛᱷᱟ ᱚᱞ ᱢᱮᱱᱟᱜᱼᱟ᱾ ᱢᱤᱫᱴᱟᱝ ᱯᱷᱟᱭᱱᱟᱞ ᱨᱳᱞ ᱠᱟᱛᱷᱟ ᱯᱮ ᱠᱞᱤᱠ ᱠᱮᱜᱼᱟ᱾ ᱥᱟᱯᱳᱡ ᱱᱩᱭ ᱫᱚ ᱵᱷᱚᱵᱟᱱᱤᱯᱩᱨ ᱨᱤᱱᱤᱡ ᱠᱟᱱᱟᱭ, ᱱᱚᱣᱟ ᱫᱚ ᱡᱷᱚᱛᱚ ᱮᱡᱤᱭᱩᱢ ᱠᱮᱥ ᱠᱟᱱᱟ᱾ ᱱᱚᱝᱠᱟ ᱠᱞᱤᱠ ᱠᱮᱜᱼᱟ ᱯᱮ, ᱠᱞᱤᱠ ᱛᱟᱭᱱᱚᱢ ᱜᱮ ᱱᱚᱝᱠᱟ ᱠᱮᱯᱪᱟ ᱦᱤᱡᱩᱜ ᱠᱟᱱᱟ᱾ ᱠᱮᱯᱪᱟ ᱡᱟᱦᱟᱸ ᱞᱮᱠᱟ ᱢᱮᱱᱟᱜᱼᱟ ᱚᱱᱠᱟ ᱯᱮ ᱴᱟᱭᱤᱯᱟ, ᱠᱮᱯᱤᱴᱟᱞ ᱠᱷᱟᱱ ᱠᱮᱯᱤᱴᱟᱞ, ᱱᱟᱢᱵᱟᱨ ᱠᱷᱟᱱ ᱱᱟᱢᱵᱟᱨ, ᱥᱢᱚᱞ ᱠᱷᱟᱱ ᱥᱢᱚᱞ᱾ ᱱᱚᱰᱮ ᱫᱚ ᱠᱮᱯᱪᱟ ᱠᱮᱯᱤᱴᱟᱞ G ᱢᱮᱱᱟᱜᱼᱟ, capital G, capital F, S, S, K᱾ Click ᱠᱮᱜᱼᱟ ᱯᱮ, ᱵᱷᱮᱨᱤᱯᱷᱟᱭ ᱦᱩᱭᱱᱟ᱾ ᱡᱟᱥᱴ ᱡᱮᱭᱥᱮ ᱯᱮ ᱵᱷᱮᱨᱤᱯᱷᱟᱭ ᱯᱮ ᱠᱞᱤᱠ ᱠᱮᱜᱼᱟ, ᱦᱚᱸᱜᱼᱚ ᱱᱚᱝᱠᱟ ᱢᱤᱫᱴᱟᱝ ᱨᱳᱞ ᱦᱤᱡᱩᱜ ᱠᱟᱱᱟ, 2002, ᱱᱚᱝᱠᱟ ᱱᱚᱝᱠᱟ ᱡᱚᱛᱚ ᱞᱤᱥᱴ ᱦᱤᱡᱩᱜ ᱠᱟᱱᱟ᱾ ᱦᱚᱸᱜᱼᱚᱭ ᱱᱚᱝᱠᱟ ᱧᱩᱛᱩᱢ ᱦᱤᱡᱩᱜ ᱠᱟᱱᱟ᱾ ᱛᱟᱨᱯᱚᱨᱮ ᱱᱩᱭᱟᱜ ᱥᱟᱯᱳᱡ ᱤᱧ ᱦᱚᱸᱜᱼᱚ ᱱᱚᱝᱠᱟ ᱠᱟᱛᱮ ᱥᱟᱨᱪ ᱤᱫᱤ ᱠᱮᱜ ᱤᱧ, ᱥᱟᱨᱪ ᱤᱫᱤ ᱠᱮᱜ ᱤᱧ, ᱵᱮᱥ ᱞᱮᱠᱟ ᱥᱟᱨᱪ ᱤᱫᱤ ᱠᱮᱜ ᱤᱧ, ᱦᱚᱸᱜᱼᱚ ᱱᱚᱣᱟ ᱯᱮᱡᱽ ᱨᱤᱧ ᱧᱟᱢ ᱠᱮᱜᱼᱟ᱾ ᱩᱱ ᱯᱮᱡᱽ ᱫᱚ ᱱᱚᱝᱠᱟ ᱠᱟᱛᱮ ᱯᱮ ᱥᱮᱵᱷ ᱠᱮᱜᱼᱟ ᱯᱮ, ᱥᱠᱨᱤᱱᱥᱚᱴ ᱯᱮ ᱦᱟᱛᱟᱣ ᱠᱮᱜᱼᱟ᱾ ᱡᱟᱦᱟᱸ ᱱᱚᱝᱠᱟ ᱠᱟᱛᱮ ᱥᱠᱨᱤᱱᱥᱚᱴ ᱯᱮ ᱦᱟᱛᱟᱣ ᱠᱮᱜᱼᱟ᱾ ᱥᱠᱨᱤᱱᱥᱚᱴ ᱦᱟᱛᱟᱣ ᱠᱟᱛᱮ ᱚᱱᱟ ᱫᱚ ᱯᱨᱤᱱᱴ ᱯᱮ ᱩᱰᱩᱠᱟ᱾ ᱟᱨ ᱡᱩᱫᱤ ᱱᱚᱝᱠᱟ ᱠᱟᱛᱮ ᱚᱥᱩᱵᱤᱫᱷᱟ ᱦᱩᱭᱩᱜ ᱠᱟᱱ ᱛᱟᱯᱮᱭᱟ, ᱡᱟᱦᱟᱸ ᱠᱮᱯᱷᱮ ᱨᱮᱯᱮ ᱪᱟᱞᱟᱜᱼᱟ, ᱚᱱᱟ ᱱᱟᱢᱵᱟᱨ ᱯᱮᱡᱽ ᱯᱮ ᱯᱨᱤᱱᱴ ᱟᱣᱩᱴᱟ᱾ ᱛᱤᱱᱟᱹᱜ ᱫᱷᱟᱹᱵᱤᱡ ᱯᱮ ᱯᱨᱤᱱᱴ ᱟᱣᱩᱴᱟ, ᱱᱚᱝᱠᱟ ᱠᱟᱛᱮ ᱵᱮᱥ ᱞᱮᱠᱟ ᱯᱮ ᱧᱮᱞᱟ᱾ ᱯᱩᱨᱟᱹ ᱡᱮᱱᱚ ᱯᱮᱡᱽ ᱪᱮᱛᱟᱱ ᱨᱮᱱᱟᱜ ᱡᱟᱦᱟᱸ ᱧᱩᱛᱩᱢ ᱠᱟᱱᱟ, ᱚᱱᱟ ᱱᱚᱰᱮ ᱚᱝᱥᱚ ᱱᱟᱢᱵᱟᱨ ᱮᱠᱫᱚᱢ ᱯᱷᱩᱞ ᱯᱮᱡᱽ ᱞᱟᱥᱴ ᱫᱷᱟᱹᱵᱤᱡ᱾ ᱱᱚᱝᱠᱟ ᱛᱟᱨᱟ ᱛᱟᱨᱟ ᱫᱚ ᱟᱞᱚᱯᱮ ᱠᱞᱤᱠᱟ, ᱱᱚᱝᱠᱟ ᱫᱚ ᱵᱟᱝ, ᱯᱩᱨᱟᱹ ᱪᱮᱛᱟᱱ ᱯᱷᱩᱞᱞᱤ᱾ ᱦᱚᱸᱜᱼᱚ ᱱᱚᱝᱠᱟ ᱫᱚ ᱦᱟᱯ ᱦᱟᱯ ᱦᱚᱸ ᱵᱟᱝ, ᱱᱚᱝᱠᱟ ᱤᱭᱟᱹ ᱫᱚ ᱵᱟᱝ᱾ ᱵᱩᱡᱷᱟᱹᱣ ᱠᱮᱜᱼᱟ ᱯᱮ? ᱱᱚᱣᱟ ᱫᱚ ᱦᱩᱭᱩᱜ ᱠᱟᱱᱟ ᱯᱨᱚᱥᱮᱥ᱾ ᱛᱚ ᱡᱟᱦᱟᱸ ᱯᱮ ᱧᱮᱞ ᱠᱮᱜᱼᱟ, ᱚᱱᱟᱨᱮ ᱱᱚᱝᱠᱟ ᱯᱮᱡᱽ, ᱥᱟᱯᱳᱡ ᱱᱚᱣᱟ ᱯᱮᱡᱽ ᱛᱟᱦᱮᱸ ᱠᱟᱱᱟ, ᱱᱚᱣᱟ ᱯᱨᱤᱱᱴ ᱟᱣᱩᱴ ᱯᱮ ᱩᱰᱩᱠᱟ᱾ ᱱᱚᱣᱟ ᱜᱮ ᱢᱳᱥᱴ ᱤᱢᱯᱚᱨᱴᱮᱱᱴ᱾ ᱮᱢᱟ ᱯᱮ ᱵᱟᱯᱮ ᱮᱢᱟ, ᱱᱚᱣᱟ ᱜᱮ ᱦᱩᱭᱩᱜ ᱠᱟᱱᱟ ᱢᱳᱥᱴ ᱤᱢᱯᱚᱨᱴᱮᱱᱴ ᱰᱚᱠᱩᱢᱮᱱᱴ᱾ ᱚᱠᱟ ᱠᱷᱚᱱ ᱞᱟᱹᱭ ᱠᱮᱜ ᱟᱹᱧ, ᱮᱠᱫᱚᱢ ᱪᱮᱛᱟᱱ ᱠᱷᱚᱱ ᱡᱚᱛᱚ ᱱᱟᱢᱵᱟᱨ ᱡᱮᱱᱚ ᱛᱟᱦᱮᱱ ᱢᱟ, ᱯᱩᱨᱟᱹ ᱯᱮᱡᱽ ᱡᱮᱢᱚᱱ ᱛᱟᱦᱮᱱ ᱢᱟ ᱮᱠᱫᱚᱢ ᱞᱟᱥᱴ ᱫᱷᱟᱹᱵᱤᱡ᱾ ᱛᱷᱟᱨᱰ ᱠᱷᱟᱱ ᱛᱷᱟᱨᱰ ᱯᱮᱡᱽ, 15 ᱱᱚᱢᱵᱚᱨ ᱯᱮᱡᱽ ᱠᱷᱟᱱ 15 ᱱᱚᱢᱵᱚᱨ ᱯᱮᱡᱽ, ᱡᱟᱦᱟᱸ ᱯᱮᱡᱽ ᱜᱮ ᱞᱟᱜᱟᱜ ᱠᱟᱱ ᱛᱟᱯᱮᱭᱟ, ᱮᱠᱮᱱ ᱚᱱᱟ ᱥᱩᱢᱩᱝ, ᱡᱟᱥᱴ ᱚᱱᱟ ᱥᱩᱢᱩᱝ ᱜᱮ᱾ ᱛᱟᱨᱯᱚᱨᱮ ᱪᱮᱫ ᱯᱮ ᱧᱮᱞᱟ, ᱱᱚᱣᱟ ᱠᱮᱥ ᱛᱮᱯᱮ ᱧᱮᱞ ᱞᱮᱫ ᱛᱟᱦᱮᱱᱟ, 2001 ᱨᱤᱱᱤᱡ ᱜᱤᱫᱽᱨᱟᱹ ᱠᱟᱱᱟᱭ, ᱠᱩᱲᱤ ᱜᱤᱫᱽᱨᱟᱹ ᱠᱟᱱᱟᱭ, ᱵᱟᱹᱦᱩ ᱠᱟᱱᱟᱭ, ᱡᱟᱦᱟᱸ ᱜᱮ ᱠᱟᱱᱟᱭ᱾ ᱩᱱ ᱥᱚᱢᱚᱭ ᱢᱟ ᱩᱱᱤᱭᱟᱜ ᱧᱩᱛᱩᱢ ᱵᱟᱝ ᱛᱟᱦᱮᱸ ᱫᱚᱨᱠᱟᱨ, ᱢᱟᱱᱮ ᱵᱟᱝ ᱛᱟᱦᱮᱸ, ᱢᱟᱱᱮ ᱠᱟᱛᱷᱟ ᱜᱮ ᱦᱩᱭᱩᱜ ᱠᱟᱱᱟ ᱵᱟᱝ ᱛᱟᱦᱮᱱᱟ᱾ ᱪᱮᱫᱟᱜ? ᱵᱚᱭᱚᱥ ᱵᱟᱝ ᱦᱩᱭ ᱟᱠᱟᱱ ᱛᱟᱭᱟ᱾ ᱡᱚᱠᱷᱚᱱ ᱵᱚᱭᱚᱥ ᱵᱟᱝ ᱦᱩᱭ ᱟᱠᱟᱱ ᱛᱟᱭᱟ, ᱵᱟᱝᱠᱷᱟᱱ ᱟᱨ ᱨᱤᱡᱚᱱ ᱪᱮᱫ ᱦᱩᱭ ᱫᱟᱲᱮᱭᱟᱜᱼᱟ? ᱠᱟᱹᱢᱤ ᱠᱷᱟᱹᱛᱤᱨ ᱮᱴᱟᱜ ᱵᱟᱭᱨᱮ ᱡᱟᱭᱜᱟ ᱠᱚ ᱛᱟᱦᱮᱸ ᱠᱟᱱᱟ, ᱠᱟᱨᱰ ᱵᱟᱠᱚ ᱵᱮᱱᱟᱣ ᱫᱟᱲᱮ ᱠᱟᱣᱫᱟ, ᱱᱚᱝᱠᱟᱱᱟᱜ ᱠᱮᱥ᱾ ᱥᱩᱫᱷᱩ ᱱᱚᱝᱠᱟ ᱠᱚᱢ ᱵᱚᱭᱚᱥ ᱨᱮᱫᱚ ᱪᱮᱫᱟᱜ, ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭᱟᱜ ᱩᱢᱮᱨ ᱫᱚ 40-50 ᱦᱩᱭ ᱠᱟᱱᱟ, ᱵᱟᱴ ᱠᱳᱱᱳ ᱠᱟᱨᱚᱱ ᱛᱮ ᱦᱚᱭᱛᱳ ᱩᱱᱠᱩ ᱫᱚ ᱢᱤᱥ ᱟᱣᱩᱴ ᱠᱟᱱᱟ ᱠᱚ, ᱵᱟᱠᱚ ᱫᱟᱲᱮ ᱠᱟᱣᱫᱟ, ᱥᱴᱤᱞ ᱯᱨᱚᱥᱮᱥ ᱫᱚ ᱥᱮᱢ ᱜᱮ᱾ ᱟᱠᱚᱣᱟᱜ ᱵᱟᱵᱟᱣᱟᱜ ᱧᱩᱛᱩᱢ, ᱢᱟᱭᱤᱱᱰ ᱤᱴ, ᱵᱟᱨ ᱵᱟᱨᱤᱧ ᱞᱟᱹᱭᱫᱟ, ᱵᱟᱵᱟᱣᱟᱜ ᱧᱩᱛᱩᱢ, ᱵᱟᱵᱟ ᱵᱟᱝᱠᱷᱟᱱ ᱟᱭᱳ ᱵᱟᱝᱠᱷᱟᱱ ᱢᱮᱴᱟᱨᱱᱮᱞ, ᱟᱭᱳ ᱛᱟᱠᱚ, ᱵᱟᱵᱟ ᱛᱟᱠᱚ ᱥᱟᱭᱤᱰ ᱠᱷᱚᱱ ᱜᱮ ᱡᱟᱦᱟᱸ ᱦᱩᱭᱩᱜ ᱠᱟᱱᱟ ᱚᱱᱠᱟ ᱜᱮ, ᱦᱟᱥᱵᱮᱱᱰ ᱚᱲᱟᱜ ᱠᱷᱚᱱ ᱫᱚ ᱵᱟᱝ ᱜᱟᱱᱚᱜᱼᱟ ᱪᱮᱫ ᱦᱚᱸ᱾ ᱛᱟᱦᱞᱮ ᱱᱚᱣᱟᱧ ᱧᱟᱢ ᱠᱮᱭᱟ, ᱱᱩᱭᱟᱜ ᱦᱟᱥᱵᱮᱱᱰ ᱛᱷᱨᱩ ᱛᱮᱫᱚ ᱵᱟᱝ ᱜᱮ᱾ ᱛᱟᱦᱞᱮ ᱧᱮᱞ ᱮᱱᱟ ᱡᱮ ᱟᱡᱟᱜ ᱧᱩᱛᱩᱢ ᱵᱟᱝ, ᱟᱨ ᱦᱟᱥᱵᱮᱱᱰ ᱵᱟ ᱦᱚᱧᱦᱟᱨ ᱡᱟᱦᱟᱸᱭ ᱜᱮ ᱦᱩᱭᱩᱜ ᱠᱟᱱᱟ, ᱦᱚᱧᱦᱟᱨᱤᱧ ᱦᱟᱲᱟᱢ, ᱩᱱᱠᱩᱣᱟᱜ ᱧᱩᱛᱩᱢ ᱛᱮᱫᱚ ᱵᱟᱝ ᱜᱟᱱᱚᱜᱼᱟ᱾ ᱥᱚᱵ ᱥᱚᱢᱚᱭ ᱵᱟᱵᱟ ᱟᱭᱳ ᱛᱟᱠᱚᱣᱟᱜ ᱚᱲᱟᱜ ᱠᱷᱚᱱ ᱜᱮ ᱯᱷᱳᱱ ᱠᱟᱛᱮ ᱞᱟᱹᱭ ᱫᱟᱲᱮᱭᱟᱜᱼᱟᱭ, ᱱᱤᱡᱮ ᱪᱟᱞᱟᱣ ᱠᱟᱛᱮ ᱟᱹᱜᱩ ᱫᱟᱲᱮᱭᱟᱜᱼᱟᱭ, ᱟᱨ ᱱᱤᱡᱮᱨᱟᱜ ᱚᱲᱟᱜ ᱠᱷᱟᱱ ᱫᱚ ᱠᱳᱱᱳ ᱯᱨᱚᱵᱞᱮᱢ ᱜᱮ ᱵᱟᱝ᱾ ᱩᱱᱠᱩ ᱞᱟᱹᱜᱤᱫ ᱥᱯᱮᱥᱟᱞᱤᱧ ᱞᱟᱹᱭᱫᱟ᱾ ᱛᱟᱦᱞᱮ ᱜᱩᱨᱩ ᱥᱚᱨᱮᱱᱟᱜ ᱚᱲᱟᱜ ᱠᱷᱚᱱ ᱫᱚ ᱵᱟᱝ ᱜᱟᱱᱚᱜᱼᱟ, ᱱᱩᱭ ᱫᱚ ᱚᱠᱟᱛᱮ ᱪᱟᱞᱟᱜᱼᱟᱭ? ᱥᱩᱱᱤᱞ ᱠᱤᱥᱠᱩ ᱚᱲᱟᱜ ᱮ ᱪᱟᱞᱟᱜ ᱠᱟᱱᱟ᱾ ᱪᱮᱫ ᱞᱟᱹᱜᱤᱫ? ᱡᱮᱦᱮᱛᱩ ᱩᱱᱤ ᱫᱚ ᱟᱡ ᱵᱟᱵᱟ ᱛᱟᱦᱮᱸ ᱠᱟᱱᱟᱭ᱾ ᱪᱚᱞᱚ ᱟᱡ ᱵᱟᱵᱟᱣᱟᱜ ᱞᱤᱥᱴ ᱵᱚᱱ ᱧᱟᱢ ᱞᱮᱜᱮ᱾ ᱚᱰᱚᱠ ᱮᱱᱟ, ᱦᱚᱸ ᱱᱚᱰᱮ ᱵᱚᱱ ᱧᱮᱞ ᱞᱮᱜᱮ᱾ ᱡᱟᱦᱟᱸ ᱜᱮ ᱦᱩᱭᱩᱜ ᱠᱟᱱᱟ, ᱡᱟᱦᱟᱸ ᱱᱟᱢᱵᱟᱨ ᱜᱮ ᱯᱟᱸᱡᱟ ᱞᱮᱜᱮ ᱵᱚᱱ᱾ ᱦᱚᱸ ᱱᱚᱰᱮ ᱥᱟᱯᱳᱡᱽ ᱱᱚᱣᱟ ᱫᱚ ᱯᱩᱨᱟᱹ ᱟᱨᱵᱤᱴᱨᱟᱨᱤ, ᱱᱩᱭᱟᱜ ᱰᱟᱭᱨᱮᱠᱴ ᱠᱳᱱᱳ ᱠᱟᱱᱮᱠᱴ ᱵᱟᱝ, ᱴᱷᱤᱠ ᱜᱮᱭᱟ᱾ ᱯᱟᱸᱡᱟ ᱤᱫᱤ ᱠᱮᱫ ᱵᱚᱱ, ᱯᱟᱸᱡᱟ ᱤᱫᱤ ᱠᱮᱫ ᱵᱚᱱ ᱟᱨ ᱧᱟᱢ ᱠᱮᱫ ᱵᱚᱱ ᱡᱮ ᱥᱩᱱᱤᱞ ᱠᱤᱥᱠᱩ᱾ ᱦᱚᱸ ᱱᱚᱰᱮ ᱵᱮᱥ ᱞᱮᱠᱟ ᱚᱱᱟᱴᱟᱜ ᱧᱩᱛᱩᱢ ᱯᱮ ᱟᱱᱰᱟᱨᱞᱟᱭᱤᱱᱟ, ᱴᱷᱤᱠ ᱜᱮᱭᱟ᱾ ᱱᱚᱝᱠᱟ ᱯᱮ ᱟᱱᱰᱟᱨᱞᱟᱭᱤᱱ ᱠᱮᱜᱼᱟ ᱯᱮ ᱵᱟ ᱵᱚᱠᱥ ᱠᱮᱜᱼᱟ ᱯᱮ, ᱡᱟᱦᱟᱸ ᱞᱮᱠᱟ ᱠᱟᱛᱮ ᱜᱮ᱾ ᱵᱟᱝᱠᱷᱟᱱ ᱡᱩᱫᱤ ᱢᱟᱨᱠᱟᱨ ᱢᱮᱱᱟᱜ ᱠᱷᱟᱱ, ᱢᱟᱨᱠᱟᱨ ᱛᱮ ᱵᱮᱥ ᱞᱮᱠᱟ ᱯᱮ ᱦᱟᱭᱞᱟᱭᱤᱴ ᱠᱮᱜᱼᱟ, ᱛᱟᱦᱞᱮ ᱯᱩᱨᱟᱹ ᱠᱞᱤᱭᱟᱨ ᱮᱱᱟ ᱡᱮ ᱱᱚᱣᱟ ᱜᱮ ᱧᱩᱛᱩᱢ᱾ ᱟᱫᱚ ᱱᱚᱣᱟ ᱵᱮᱥ ᱠᱟᱛᱮ, ᱱᱚᱣᱟ ᱜᱮ ᱥᱩᱨ ᱨᱮ ᱫᱚᱦᱚ ᱠᱟᱛᱮ ᱩᱱᱤ ᱫᱚ ᱯᱷᱤᱞᱟᱯᱟᱭ᱾ ᱪᱮᱫ ᱞᱮᱠᱟᱭ ᱯᱷᱤᱞᱟᱯᱟ? ᱟᱛᱛᱤᱭᱚᱨ ᱵᱤᱵᱚᱨᱚᱱ ᱧᱮᱞ ᱯᱮ, ᱡᱟᱨ ᱱᱤᱡᱮᱨ ᱱᱮᱭ, ᱡᱟᱦᱟᱸᱭᱟᱜ ᱱᱤᱡᱮᱭᱟᱜ ᱵᱟᱹᱱᱩᱜ ᱟᱹᱱᱤᱡ, ᱩᱱᱤ ᱫᱚ ᱥᱚᱵ ᱥᱚᱢᱚᱭ ᱟᱡᱟᱜ ᱯᱷᱮᱢᱤᱞᱤ ᱰᱤᱴᱮᱞᱥ ᱮ ᱚᱞᱟ᱾ ᱱᱩᱭ ᱯᱷᱮᱢᱤᱞᱤ ᱰᱤᱴᱮᱞ ᱠᱟᱱ ᱛᱟᱦᱮᱱᱟᱭ, ᱵᱟᱰᱟᱭᱟ ᱵᱟᱵᱟ ᱠᱟᱱᱟᱭ, ᱛᱟᱦᱞᱮ ᱵᱟᱵᱟ ᱧᱩᱛᱩᱢᱮ ᱚᱞ ᱠᱮᱜᱼᱟ᱾ ᱱᱟᱢ ᱫᱚ ᱱᱤᱡᱮᱨᱟᱜ ᱱᱟᱢ ᱫᱚ ᱵᱟᱝ, ᱱᱤᱡᱮᱨᱟᱜ ᱧᱩᱛᱩᱢ ᱫᱚ ᱵᱟᱝ, ᱨᱤᱞᱮᱴᱮᱰ ᱡᱟᱦᱟᱸᱭᱟᱜ ᱢᱮᱱᱟᱜᱼᱟ, ᱡᱟᱦᱟᱸᱭᱟᱜ ᱧᱟᱢ ᱫᱟᱭ, ᱩᱱᱤᱭᱟᱜ ᱜᱮ ᱧᱩᱛᱩᱢᱮ ᱚᱞ ᱫᱟ᱾ ᱴᱷᱤᱠ ᱜᱮᱭᱟ, ᱛᱟᱦᱞᱮ ᱦᱩᱭᱱᱟ ᱥᱩᱱᱤᱞ ᱠᱤᱥᱠᱩ, ᱱᱚᱰᱮ ᱚᱞ ᱠᱮᱜᱼᱟᱭ᱾ ᱩᱱᱤᱭᱟᱜ ᱥᱟᱶ ᱩᱱᱤᱭᱟᱜ ᱮᱯᱤᱠ ᱱᱟᱢᱵᱟᱨ ᱱᱚᱰᱮ ᱧᱮᱞ ᱯᱮ, ᱵᱟᱹᱱᱩᱜ ᱛᱟᱭᱟ᱾ ᱯᱩᱨᱟᱹ ᱧᱮᱞ ᱤᱫᱤ ᱯᱮ, ᱡᱟᱦᱟᱸᱭᱟᱜ ᱢᱮᱱᱟᱜ ᱠᱷᱟᱱ ᱚᱞ ᱟᱯᱮ, ᱵᱟᱹᱱᱩᱜ ᱠᱷᱟᱱ ᱫᱚ ᱪᱤᱠᱟᱹᱭᱟᱯᱮ? ᱚᱞ ᱵᱟᱝ ᱜᱟᱱᱚᱜᱼᱟ᱾ ᱤᱱᱟᱹ ᱠᱷᱟᱹᱛᱤᱨ ᱱᱚᱰᱮ ᱫᱚ ᱵᱟᱹᱱᱩᱜ ᱟᱹᱱᱤᱡ, ᱰᱮᱥ ᱵᱟᱹᱱᱩᱜ ᱟᱹᱱᱤᱡ᱾ ᱨᱤᱞᱮᱥᱚᱱ ᱱᱚᱰᱮ ᱧᱮᱞ ᱯᱮ, ᱦᱚᱸᱜᱼᱚ ᱱᱚᱰᱮ ᱱᱚᱣᱟ ᱧᱩᱛᱩᱢ ᱢᱮᱱᱟᱜᱼᱟ, ᱚᱱᱟ ᱯᱮ ᱚᱞ ᱠᱮᱜᱼᱟ᱾ ᱚᱞ ᱯᱚᱨ ᱦᱚᱸᱜᱼᱚ ᱱᱚᱰᱮ ᱯᱮ ᱧᱮᱞᱟ, ᱡᱟᱦᱟᱸ ᱨᱮᱫᱚ ᱯᱤᱛᱟ ᱢᱮᱱᱟᱜᱼᱟ, ᱯᱤᱛᱟ ᱯᱮ ᱚᱞ ᱠᱮᱜᱼᱟ᱾ ᱱᱩᱠᱤᱱᱟᱜ ᱨᱤᱞᱮᱥᱚᱱ ᱫᱚ ᱪᱮᱫ ᱠᱟᱱᱟ? ᱱᱩᱠᱤᱱᱟᱜ ᱨᱤᱞᱮᱥᱚᱱ ᱫᱚ ᱰᱮᱯᱷᱤᱱᱮᱴᱞᱤ ᱯᱤᱛᱟ ᱯᱩᱛᱨᱚ ᱜᱮ ᱠᱟᱱᱟ᱾ ᱱᱩᱭ ᱫᱚ ᱟᱡ ᱵᱟᱵᱟ ᱜᱮ ᱠᱟᱱᱟᱭ, ᱵᱟᱵᱟᱣᱟᱜ ᱧᱩᱛᱩᱢ ᱚᱞ ᱟᱠᱟᱫᱼᱟᱭ᱾ ᱟᱨ ᱠᱤᱪᱷᱩ ᱠᱮᱥ ᱨᱮ ᱧᱮᱞ ᱯᱮ, ᱚᱞᱨᱮᱰᱤ ᱢᱮᱱᱟᱜᱼᱟ ᱡᱮ ᱩᱱᱤ ᱫᱚ ᱩᱱ ᱥᱚᱢᱚᱭ ᱜᱮ ᱵᱚᱭᱮᱥ ᱦᱩᱭ ᱞᱮᱱ ᱛᱟᱭᱟ ᱟᱨ ᱟᱡᱟᱜ ᱦᱟᱥᱵᱮᱱᱰ ᱟᱜ ᱧᱩᱛᱩᱢ ᱠᱷᱚᱱ ᱜᱮ ᱠᱚᱨᱟᱣ ᱠᱟᱜᱼᱟᱭ᱾ ᱛᱚ ᱱᱩᱭᱟᱜ ᱞᱤᱝᱠᱮᱡᱽ ᱨᱮᱫᱚ ᱪᱮᱫ? ᱦᱟᱥᱵᱮᱱᱰ ᱟᱜ ᱧᱩᱛᱩᱢ ᱜᱮ ᱚᱞ ᱫᱟᱭ᱾ ᱱᱩᱭ ᱛᱚᱱᱩᱥᱨᱤ ᱫᱟᱥ, ᱥᱚᱯᱚᱱ ᱫᱟᱥ, ᱟᱨ ᱱᱚᱰᱮ ᱞᱤᱝᱠᱮᱡᱽ ᱨᱮᱫᱚ ᱦᱟᱥᱵᱮᱱᱰ ᱜᱮ᱾ ᱱᱚᱰᱮᱱᱟᱜ ᱦᱤᱥᱟᱹᱵ ᱛᱮᱯᱮ ᱯᱩᱨᱚᱱᱟ, ᱮᱴᱟᱜ ᱦᱤᱥᱟᱹᱵ ᱫᱚ ᱵᱟᱝ᱾ ᱯᱤᱛᱟ ᱠᱷᱟᱱ ᱯᱤᱛᱟ, ᱢᱟᱛᱟ ᱠᱷᱟᱱ ᱢᱟᱛᱟ, ᱟᱨ ᱥᱟᱢᱤ ᱠᱷᱟᱱ ᱥᱟᱢᱤ᱾ ᱩᱱ ᱥᱚᱢᱚᱭ ᱡᱮᱨᱚᱠᱚᱢ ᱜᱮ ᱯᱷᱤᱞᱟᱯ ᱟᱠᱟᱱᱟ᱾ ᱛᱟᱦᱞᱮ ᱱᱩᱠᱤᱱᱟᱜ ᱥᱚᱢᱯᱚᱨᱠᱚ ᱪᱮᱫ ᱠᱟᱱᱟ? ᱦᱚᱸᱜᱼᱚ ᱱᱚᱰᱮ ᱯᱤᱛᱟ ᱚᱞ ᱮᱱᱟ᱾ ᱛᱟᱨᱯᱚᱨᱮ ᱦᱩᱭᱩᱜ ᱠᱟᱱᱟ ᱪᱮᱫ? ᱡᱮᱞᱟ᱾ ᱤᱧ ᱫᱚ ᱯᱩᱨᱩᱞᱤᱭᱟᱹ ᱡᱮᱞᱟᱧ ᱯᱟᱸᱡᱟᱭᱮᱫ ᱛᱟᱦᱮᱱᱟ, ᱯᱩᱨᱩᱞᱤᱭᱟᱹ ᱡᱮᱞᱟ᱾ ᱡᱟᱦᱟᱸᱭ ᱵᱟᱸᱠᱩᱲᱟ ᱨᱮᱱ ᱢᱮᱱᱟᱜ ᱯᱮᱭᱟ, ᱵᱟᱸᱠᱩᱲᱟ ᱯᱮ ᱚᱞᱟ, ᱠᱳᱪᱵᱤᱦᱟᱨ ᱠᱷᱟᱱ ᱠᱳᱪᱵᱤᱦᱟᱨ ᱯᱮ ᱚᱞᱟ, ᱡᱷᱟᱲᱜᱨᱟᱢ ᱠᱷᱟᱱ ᱡᱷᱟᱲᱜᱨᱟᱢ ᱯᱮ ᱚᱞᱟ, ᱡᱟᱦᱟᱸᱭᱟᱜ ᱡᱟᱦᱟᱸ ᱴᱩᱠᱩ ᱫᱚᱨᱠᱟᱨ, ᱱᱮᱥᱮᱥᱤᱴᱤ, ᱚᱱᱟ ᱯᱮ ᱚᱞᱟ᱾ ᱯᱩᱨᱩᱞᱤᱭᱟᱹ ᱚᱞ ᱮᱱᱟ᱾ ᱨᱟᱡᱽᱡᱚ ᱧᱩᱛᱩᱢ ᱯᱮ ᱵᱟᱰᱟᱭ, ᱯᱚᱥᱪᱤᱢ ᱵᱚᱝᱜᱚ, ᱚᱠᱟ ᱵᱤᱫᱷᱟᱱ ᱥᱚᱵᱷᱟ, ᱚᱱᱟ ᱯᱮ ᱚᱞᱟ᱾ ᱡᱮᱦᱮᱛᱩ ᱡᱮᱨᱚᱠᱚᱢ ᱠᱟᱛᱮ ᱥᱟᱨᱪ ᱦᱩᱭᱱᱟ, ᱤᱧ ᱫᱚ ᱠᱟᱥᱤᱯᱩᱨ ᱨᱤᱧ ᱴᱨᱟᱭᱮᱫ ᱛᱟᱦᱮᱱᱟ, ᱛᱟᱦᱞᱮ ᱠᱟᱥᱤᱯᱩᱨ ᱤᱧ ᱚᱞ ᱠᱮᱜᱼᱟ᱾ ᱠᱟᱥᱤᱯᱩᱨ ᱨᱮᱱᱟᱜ ᱡᱟᱦᱟᱸ ᱱᱟᱢᱵᱟᱨ, ᱚᱠᱟ ᱨᱮᱯᱮ ᱧᱟᱢᱟ ᱱᱚᱣᱟᱴᱟᱜ ᱱᱟᱢᱵᱟᱨ? ᱦᱚᱸᱜᱼᱚ ᱱᱚᱰᱮ᱾ ᱤᱧ ᱫᱚ ᱡᱷᱟᱲᱜᱨᱟᱢ ᱛᱚ, ᱱᱚᱣᱟ ᱜᱮ ᱚᱞ ᱛᱟᱦᱮᱸ ᱠᱟᱱᱟ᱾ ᱡᱟᱦᱟᱸ ᱜᱮ, ᱦᱚᱸᱜᱼᱚ ᱱᱚᱰᱮ ᱢᱤᱫᱴᱟᱝ ᱱᱟᱢᱵᱟᱨ ᱯᱮ ᱧᱟᱢᱟ, ᱚᱱᱟᱴᱟᱜ ᱫᱚ ᱦᱩᱭᱩᱜ ᱠᱟᱱᱟ ᱵᱤᱫᱷᱟᱱ ᱥᱚᱵᱷᱟ ᱱᱟᱢᱵᱟᱨ᱾ ᱦᱚᱸᱜᱼᱚ ᱱᱚᱣᱟ ᱫᱷᱟᱨᱮ ᱡᱟᱦᱟᱸ ᱱᱟᱢᱵᱟᱨ ᱯᱮ ᱧᱟᱢᱟ, ᱚᱱᱟ ᱫᱚ ᱦᱩᱭᱩᱜ ᱠᱟᱱᱟ ᱚᱝᱥᱚ ᱱᱟᱢᱵᱟᱨ᱾ ᱟᱨ ᱦᱚᱸᱜᱼᱚ ᱱᱚᱰᱮ ᱡᱟᱦᱟᱸ ᱯᱮ ᱧᱟᱢᱟ, ᱱᱚᱣᱟ ᱫᱚ ᱦᱩᱭᱩᱜ ᱠᱟᱱᱟ ᱠᱨᱚᱢᱤᱠ ᱥᱚᱝᱠᱷᱟ ᱥᱮ ᱥᱤᱨᱤᱭᱟᱞ ᱱᱟᱢᱵᱟᱨ᱾ ᱮᱱᱠᱷᱟᱱ ᱱᱚᱣᱟ ᱫᱚ ᱦᱩᱭᱱᱟ ᱠᱚᱢᱯᱞᱤᱴ᱾ ᱩᱱᱟᱹᱜ ᱫᱚ ᱟᱞᱚ ᱯᱮ ᱜᱤᱡᱤ ᱵᱤᱡᱤᱭᱟ, ᱮᱠᱫᱚᱢ ᱯᱚᱨᱤᱥᱠᱟᱨ ᱵᱷᱟᱵ ᱛᱮᱯᱮ ᱯᱷᱤᱞᱟᱯᱟ᱾ ᱯᱩᱨᱟᱹ ᱯᱚᱨᱤᱥᱠᱟᱨ ᱛᱟᱦᱮᱸ ᱫᱚᱨᱠᱟᱨ᱾ ᱞᱮᱝᱜᱩᱭᱮᱡᱽ ᱯᱮ ᱧᱮᱞ ᱮᱫᱟ, ᱱᱚᱣᱟ ᱪᱮᱛᱟᱱ ᱫᱚ ᱤᱝᱞᱤᱥ ᱛᱮᱦᱚᱸ ᱜᱟᱱ ᱠᱟᱱᱟ, ᱡᱟᱦᱟᱸᱭ ᱫᱚ ᱵᱟᱝᱞᱟ ᱛᱮᱯᱮ ᱠᱚᱨᱟᱣ ᱥᱟᱱᱟᱭᱮᱫ ᱯᱮᱭᱟ, ᱵᱟᱝᱞᱟ ᱛᱮᱯᱮ ᱠᱚᱨᱟᱣᱟ᱾ ᱡᱟᱦᱟᱸ ᱞᱮᱝᱜᱩᱭᱮᱡᱽ ᱛᱮ ᱟᱯᱮ ᱫᱚ ᱠᱞᱤᱭᱟᱨ ᱯᱮ ᱵᱩᱡᱷᱟᱹᱣ ᱮᱫᱟ, ᱚᱱᱟ ᱞᱮᱝᱜᱩᱭᱮᱡᱽ ᱛᱮᱜᱮ ᱦᱩᱭᱱᱟ᱾ ᱞᱟᱛᱟᱨ ᱫᱚ ᱥᱟᱡᱮᱥᱚᱱ ᱫᱚᱧ ᱮᱢ ᱮᱫᱟ, ᱡᱮᱦᱮᱛᱩ ᱱᱚᱣᱟ ᱰᱚᱠᱩᱢᱮᱱᱴ ᱵᱟᱝᱞᱟ ᱛᱮ ᱢᱮᱱᱟᱜᱼᱟ, ᱵᱟᱝᱞᱟ ᱛᱮᱯᱮ ᱚᱞᱟ, ᱡᱟᱦᱟᱸ ᱤᱝᱞᱤᱥ ᱛᱮᱯᱮ ᱚᱰᱚᱠ ᱮᱫᱟ, ᱤᱝᱞᱤᱥ ᱛᱮᱯᱮ ᱚᱞᱟ, ᱡᱟᱦᱟᱸᱭ ᱥᱟᱱᱛᱟᱞᱤ ᱛᱮᱯᱮ ᱚᱰᱚᱠ ᱫᱟᱲᱮᱭᱟᱜ ᱠᱟᱱᱟ, ᱩᱱᱠᱩ ᱫᱚ ᱥᱟᱱᱛᱟᱞᱤ ᱰᱤᱴᱮᱞᱥ ᱜᱮᱯᱮ ᱚᱞᱟ᱾ ᱡᱟᱦᱟᱸ ᱞᱮᱠᱟ ᱯᱮ ᱧᱟᱢ ᱮᱫᱟ, ᱚᱱᱠᱟ ᱜᱮ᱾ ᱥᱟᱱᱛᱟᱞᱤ ᱱᱤᱭᱮ ᱫᱚ ᱤᱧ ᱫᱚ ᱟᱹᱰᱤ ᱠᱞᱤᱭᱟᱨ ᱢᱮᱱᱟᱹᱧᱟ ᱡᱮ ᱜᱟᱱᱚᱜ ᱠᱟᱱᱟ ᱥᱮ ᱵᱟᱝ, ᱚᱱᱟ ᱠᱷᱟᱹᱛᱤᱨ ᱞᱤᱝᱠᱮᱡᱽ ᱫᱚ ᱵᱟᱹᱧ ᱮᱢ ᱫᱟᱲᱮᱭᱟᱯᱮ ᱠᱟᱱᱟ᱾ I am so sorry about that. ᱛᱚ ᱡᱟᱦᱟᱸ ᱯᱮ ᱧᱟᱢᱟ, ᱚᱱᱟ ᱦᱤᱥᱟᱹᱵ ᱛᱮᱯᱮ ᱯᱷᱤᱞᱟᱯ ᱠᱮᱜᱼᱟ, ᱴᱷᱤᱠ ᱜᱮᱭᱟ? ᱵᱮᱝᱜᱚᱞᱤ ᱥᱯᱮᱞᱤᱝ ᱡᱮᱨᱚᱠᱚᱢ ᱢᱮᱱᱟᱜᱼᱟ, ᱚᱱᱠᱟ ᱜᱮᱯᱮ ᱚᱞᱟ᱾ ᱤᱱ ᱠᱮᱥ ᱠᱳᱱᱳ ᱵᱷᱩᱞ ᱥᱯᱮᱞᱤᱝ ᱢᱮᱱᱟᱜᱼᱟ, ᱵᱷᱩᱞ ᱥᱯᱮᱞᱤᱝ ᱜᱮᱯᱮ ᱚᱞᱟ᱾ ᱮᱨᱯᱚᱨ ᱠᱟᱨᱮᱠᱥᱚᱱ ᱫᱚᱨᱠᱟᱨ, ᱚᱱᱟ ᱫᱚ ᱰᱤᱥᱮᱢᱵᱚᱨ ᱠᱷᱚᱱ ᱟᱨᱦᱚᱸ ᱮᱛᱚᱦᱚᱵᱚᱜᱼᱟ᱾ ᱰᱤᱥᱮᱢᱵᱚᱨ ᱨᱮ ᱠᱟᱨᱮᱠᱥᱚᱱ ᱯᱮ, ᱯᱚᱨᱮ ᱡᱩᱫᱤ ᱫᱚᱨᱠᱟᱨᱚᱜ ᱠᱟᱱᱟ᱾ ᱚᱠᱟᱴᱟᱜ ᱯᱮ ᱠᱟᱨᱮᱠᱥᱚᱱᱟ? ᱪᱮᱛᱟᱱ ᱨᱮᱱᱟᱜ ᱰᱤᱴᱮᱞᱥ ᱨᱮ ᱡᱩᱫᱤ ᱯᱨᱮᱡᱮᱱᱴ ᱰᱤᱴᱮᱞ ᱡᱩᱫᱤ ᱢᱤᱥᱴᱮᱠ ᱢᱮᱱᱟᱜᱼᱟ, ᱩᱱ 2002 ᱰᱤᱴᱮᱞᱥ ᱫᱚ ᱠᱟᱨᱮᱠᱥᱚᱱ ᱨᱮᱱᱟᱜ ᱠᱳᱱᱳ ᱯᱨᱚᱭᱳᱡᱚᱱ ᱵᱟᱝ ᱠᱟᱱᱟ᱾ ᱧᱩᱛᱩᱢ ᱯᱟᱞᱴᱟᱣ ᱵᱟᱝ, ᱠᱤᱪᱷᱩ ᱵᱟᱝ᱾ ᱚᱱᱟ ᱫᱚ 2002 ᱨᱮ ᱡᱟ ᱦᱩᱭ ᱠᱟᱱᱟ, ᱠᱚᱢᱯᱞᱤᱴ ᱠᱟᱱᱟ, ᱥᱩᱫᱷᱩ ᱢᱮᱪᱤᱝ ᱞᱟᱹᱜᱤᱫ 2002 ᱵᱮᱵᱚᱦᱟᱨᱚᱜ ᱠᱟᱱᱟ᱾ ᱚᱱᱟ ᱨᱮᱫᱚ ᱠᱟᱨᱮᱠᱥᱚᱱ ᱵᱟᱝ ᱫᱚᱨᱠᱟᱨ᱾ ᱠᱟᱨᱮᱠᱥᱚᱱ ᱦᱩᱭᱩᱜ ᱠᱟᱱᱟ ᱡᱩᱫᱤ ᱪᱮᱛᱟᱱ ᱨᱮᱱᱟᱜ ᱰᱤᱴᱮᱞᱥ ᱨᱮ ᱯᱨᱚᱵᱞᱮᱢ ᱢᱮᱱᱟᱜᱼᱟ, ᱠᱟᱨᱮᱠᱥᱚᱱ ᱱᱮᱥᱮᱥᱤᱴᱤ ᱢᱮᱱᱟᱜᱼᱟ, ᱩᱱ ᱫᱚ ᱰᱤᱥᱮᱢᱵᱚᱨ ᱨᱮᱯᱮ ᱠᱟᱨᱮᱠᱥᱚᱱᱟ᱾ ᱛᱚ ᱡᱟᱦᱳᱠ, ᱱᱚᱰᱮ ᱫᱷᱟᱹᱵᱤᱡ ᱯᱮ ᱵᱩᱡᱷᱟᱹᱣ ᱠᱮᱜᱼᱟ, ᱯᱷᱚᱨᱢ ᱯᱷᱤᱞᱟᱯ ᱦᱩᱭᱱᱟ, ᱠᱚᱢᱯᱞᱤᱴ ᱡᱚᱠᱷᱚᱱ ᱦᱩᱭᱱᱟ, ᱠᱞᱤᱭᱟᱨ ᱦᱩᱭᱱᱟ, ᱦᱚᱸᱜᱼᱚ ᱱᱚᱰᱮ ᱯᱮ ᱥᱟᱭᱤᱱᱟ᱾ ᱢᱟᱭᱤᱱᱰ ᱤᱴ, ᱱᱚᱣᱟ ᱫᱷᱟᱨᱮ ᱫᱚ ᱟᱫᱚ ᱵᱟᱭ ᱯᱷᱤᱞᱟᱯ ᱫᱟ, ᱪᱮᱫᱟᱜ ᱥᱮ ᱟᱡᱟᱜ ᱫᱚ ᱦᱩᱭᱩᱜ ᱠᱟᱱᱟ ᱱᱤᱡᱮᱨᱟᱜ ᱵᱟᱝ ᱛᱟᱦᱮᱸ ᱠᱟᱱᱟ, ᱵᱟᱵᱟᱣᱟᱜ ᱰᱤᱴᱮᱞᱥ ᱨᱮᱫᱚ ᱱᱚᱣᱟ ᱫᱷᱟᱨᱮ ᱯᱷᱤᱞᱟᱯ ᱠᱮᱜᱼᱟᱭ, ᱱᱚᱣᱟ ᱫᱷᱟᱨᱮ ᱜᱮ ᱦᱩᱭᱱᱟ, ᱱᱚᱣᱟ ᱫᱷᱟᱨᱮ ᱫᱚ ᱯᱷᱩᱞᱞᱤ ᱵᱞᱮᱝᱠ ᱛᱟᱦᱮᱱᱟ᱾ ᱟᱨ ᱱᱚᱣᱟ ᱥᱟᱞ ᱠᱚᱫᱚ ᱪᱮᱫ ᱦᱚᱸ ᱚᱞ ᱫᱚᱨᱠᱟᱨ ᱵᱟᱝ ᱠᱟᱱᱟ, ᱥᱩᱫᱷᱩ ᱱᱤᱭᱟᱹ ᱴᱩᱠᱩ ᱚᱞ ᱟᱨ ᱱᱚᱰᱮ ᱱᱤᱭᱟᱹ ᱴᱩᱠᱩ ᱚᱞ, ᱴᱷᱤᱠ ᱜᱮᱭᱟ? ᱱᱚᱰᱮ ᱢᱤᱫᱴᱟᱝ ᱥᱟᱭᱤᱱ ᱦᱩᱭᱱᱟ, ᱵᱟᱥ ᱠᱚᱢᱯᱞᱤᱴ᱾ ᱰᱚᱠᱩᱢᱮᱱᱴᱥ ᱫᱚ ᱪᱮᱫ ᱮᱢ ᱫᱟᱭ? ᱩᱱᱫᱚ ᱵᱟᱵᱟᱣᱟᱜ 2002 ᱨᱮᱱᱟᱜ ᱱᱚᱣᱟ ᱞᱤᱥᱴ ᱮ ᱮᱢ ᱫᱟ, ᱳᱠᱮ, ᱡᱮᱦᱮᱛᱩ ᱨᱤᱞᱮᱥᱚᱱᱥᱤᱯ ᱯᱨᱩᱯᱷ᱾ ᱟᱨ ᱤᱧᱤᱧ ᱥᱟᱡᱮᱥᱚᱱᱟ ᱡᱮ ᱱᱩᱭ ᱜᱮ ᱵᱟᱵᱟ ᱠᱟᱱᱟᱭ ᱢᱮᱱᱛᱮ ᱫᱚ ᱪᱮᱫ ᱨᱮᱯᱮ ᱯᱨᱩᱯᱷᱟ? ᱩᱱ ᱫᱚ ᱦᱩᱭᱩᱜ ᱠᱟᱱᱟ ᱦᱚᱭ ᱵᱟᱨᱛᱷ ᱥᱟᱨᱴᱤᱯᱷᱤᱠᱮᱴ, ᱵᱟᱝᱠᱷᱟᱱ ᱮᱰᱢᱤᱴ ᱠᱟᱨᱰ᱾ ᱛᱟᱦᱞᱮ ᱪᱮᱫ ᱦᱩᱭᱩᱜ ᱠᱟᱱᱟ? ᱮᱰᱢᱤᱴ ᱠᱟᱨᱰ ᱨᱮ ᱱᱩᱭ ᱡᱮ ᱧᱩᱛᱩᱢ ᱛᱟᱦᱮᱸ ᱠᱟᱱ ᱛᱟᱭᱟ ᱩᱥᱟ ᱠᱤᱥᱠᱩ, ᱩᱥᱟ ᱠᱤᱥᱠᱩ ᱥᱟᱶ ᱟᱡ ᱵᱟᱵᱟᱣᱟᱜ ᱧᱩᱛᱩᱢ ᱛᱟᱦᱮᱸ ᱠᱟᱱᱟ ᱥᱩᱱᱤᱞ ᱠᱤᱥᱠᱩ, ᱛᱟᱦᱞᱮ ᱯᱨᱚᱢᱟᱱ ᱮᱱᱟ ᱱᱩᱭ ᱜᱮ ᱵᱟᱵᱟ ᱠᱟᱱᱟᱭ᱾ ᱟᱨ ᱱᱩᱭ ᱵᱟᱵᱟᱣᱟᱜ ᱧᱩᱛᱩᱢ ᱫᱚ ᱱᱚᱰᱮ ᱢᱮᱱᱟᱜ ᱛᱟᱭᱟ, ᱛᱟᱦᱞᱮ ᱱᱩᱭᱟᱜ ᱦᱚᱸ ᱞᱤᱝᱠᱮᱡᱽ ᱯᱨᱩᱯᱷ ᱮᱱᱟ ᱡᱮ 20 ᱤᱭᱟᱨᱥ ᱞᱟᱦᱟᱨᱮ ᱱᱩᱭᱟᱜ ᱧᱩᱛᱩᱢ ᱛᱟᱦᱮᱸ ᱠᱟᱱᱟ᱾ ᱮᱥᱴᱟᱵᱞᱤᱥᱰ, ᱟᱨ ᱠᱳᱱᱳ ᱰᱚᱠᱩᱢᱮᱱᱴᱥ ᱵᱟᱝ ᱫᱚᱨᱠᱟᱨᱚᱜ ᱠᱟᱱᱟ᱾ ᱡᱩᱫᱤ ᱫᱚᱨᱠᱟᱨ ᱠᱷᱟᱱ ᱟᱫᱷᱟᱨ, ᱵᱷᱳᱴᱟᱨ ᱠᱟᱨᱰ ᱮᱢ ᱥᱟᱱᱟ ᱠᱷᱟᱱ ᱮᱢ ᱯᱮ, ᱵᱟᱝᱠᱷᱟᱱ it's okay. ᱱᱚᱣᱟ ᱫᱚ ᱦᱩᱭᱱᱟ 2002 ᱨᱮ ᱱᱤᱡᱮᱨᱟᱜ ᱧᱩᱛᱩᱢ ᱵᱟᱝ ᱛᱟᱦᱮᱸ ᱞᱮᱱᱠᱷᱟᱱ᱾ ᱱᱤᱭᱟᱹ ᱯᱚᱨ ᱵᱚᱱ ᱪᱮᱫ ᱞᱮᱜᱮ ᱡᱮ 2002 ᱨᱮ ᱡᱩᱫᱤ ᱱᱤᱡᱮᱨᱟᱜ ᱧᱩᱛᱩᱢ ᱛᱟᱦᱮᱱᱟ, ᱩᱱ ᱫᱚ ᱪᱮᱫᱠᱟ ᱠᱟᱛᱮ ᱵᱚᱱ ᱯᱷᱤᱞᱟᱯᱟ᱾ ᱪᱚᱞᱚ, ᱢᱤᱫᱴᱟᱝ ᱠᱮᱥ ᱯᱮ ᱧᱮᱞ ᱠᱮᱜᱼᱟ, ᱡᱟᱦᱟᱸ ᱫᱚ ᱵᱟᱵᱟᱣᱟᱜ ᱧᱩᱛᱩᱢ ᱛᱮ ᱠᱚᱨᱟᱣ ᱫᱟᱭ᱾ ᱟᱨ ᱱᱤᱛᱚᱜ ᱫᱚ ᱥᱟᱯᱳᱡᱤᱝᱞᱤ ᱟᱡᱟᱜ ᱱᱤᱡᱮᱨᱟᱜ ᱧᱩᱛᱩᱢ ᱜᱮ ᱢᱮᱱᱟᱜ ᱛᱟᱭᱟ᱾ ᱦᱚᱸᱜᱼᱚ ᱱᱚᱰᱮ ᱧᱮᱞ ᱯᱮ, ᱱᱩᱭᱟᱜ ᱡᱮᱢᱚᱱ ᱱᱤᱡᱮᱨᱟᱜ ᱧᱩᱛᱩᱢ ᱜᱮ ᱠᱟᱱᱟ᱾ ᱱᱩᱭ ᱫᱚ ᱪᱤᱞᱤ ᱠᱟᱱᱟᱭ? ᱚᱠᱚᱭ ᱠᱟᱱᱟᱭ? ᱢᱚᱧᱡᱩ ᱢᱟᱦᱟᱛᱚ ᱠᱟᱱᱟᱭ᱾ ᱥᱟᱢᱤᱭᱟᱜ ᱧᱩᱛᱩᱢ ᱱᱤᱛᱭᱟᱱᱚᱱᱫᱚ ᱢᱟᱦᱟᱛᱚ᱾ ᱱᱚᱰᱮ ᱟᱡᱟᱜ ᱱᱟᱢᱵᱟᱨ ᱦᱚᱸ ᱢᱮᱱᱟᱜ ᱛᱟᱭᱟ, ᱡᱷᱚᱛᱚ ᱠᱤᱪᱷᱩ ᱢᱮᱱᱟᱜ ᱛᱟᱭᱟ, ᱥᱤᱨᱤᱭᱟᱞ ᱯᱷᱤᱨᱤᱭᱟᱞ ᱡᱷᱚᱛᱚ᱾ ᱥᱟᱯᱳᱡᱤᱝ ᱱᱤᱛᱚᱜ ᱱᱩᱭ ᱦᱚᱸ ᱧᱟᱢ ᱟᱠᱟᱫ ᱵᱟᱨᱭᱟ ᱯᱷᱚᱨᱢ, ᱱᱩᱭ ᱦᱚᱸ ᱵᱟᱨᱭᱟ ᱯᱷᱚᱨᱢ ᱜᱮ ᱯᱷᱤᱞᱟᱯ ᱟᱭ᱾ ᱚᱱᱠᱟ ᱜᱮ ᱱᱤᱛᱚᱜ ᱯᱨᱮᱡᱮᱱᱴ ᱰᱤᱴᱮᱞ ᱪᱮᱫ ᱠᱚ ᱢᱮᱱᱟᱜ ᱛᱟᱭᱟ ᱚᱞ ᱠᱮᱜᱼᱟ᱾ ᱢᱚᱧᱡᱩ ᱢᱟᱦᱟᱛᱚ ᱚᱞ ᱠᱮᱫ ᱛᱟᱭᱟ, ᱥᱚᱨᱤ, ᱥᱚᱨᱤ, ᱫᱮᱠᱷᱳ, ᱤᱧᱟᱹᱜ ᱜᱮ ᱵᱷᱩᱞᱚᱜ ᱠᱟᱱ ᱛᱤᱧᱟ᱾ ᱛᱚ ᱯᱨᱚᱛᱷᱚᱢ ᱜᱮ ᱦᱩᱭᱩᱜ ᱠᱟᱱᱟ ᱡᱚᱱᱢᱚ ᱛᱟᱹᱨᱤᱠᱷ᱾ ᱟᱡᱟᱜ ᱡᱚᱱᱢᱚ ᱛᱟᱹᱨᱤᱠᱷ ᱦᱩᱭᱩᱜ ᱠᱟᱱᱟ, ᱥᱟᱯᱳᱡᱤᱝᱞᱤ, ᱱᱚᱝᱠᱟ ᱢᱤᱫᱴᱟᱝ 1976, ᱡᱟᱦᱟᱸ ᱜᱮ ᱢᱤᱫᱴᱟᱝ ᱦᱩᱭᱮᱱ ᱛᱟᱭᱟ᱾ ᱱᱚᱣᱟ ᱜᱮ ᱢᱤᱫᱴᱟᱝ ᱰᱮᱴ ᱚᱯᱷ ᱵᱟᱨᱛᱷ, ᱡᱚᱱᱢᱚ ᱛᱟᱹᱨᱤᱠᱷ ᱮ ᱚᱞ ᱠᱮᱫ ᱛᱟᱭᱟ᱾ ᱤᱱᱟᱹ ᱛᱟᱭᱱᱚᱢ ᱟᱫᱷᱟᱨ ᱱᱟᱢᱵᱟᱨ, ᱟᱫᱷᱟᱨ ᱱᱟᱢᱵᱟᱨ 4 ᱰᱤᱡᱤᱴ, 4 ᱰᱤᱡᱤᱴ ᱠᱟᱛᱮ ᱯᱮ ᱡᱟᱭᱜᱟ ᱨᱮ ᱦᱩᱭᱩᱜᱼᱟ, ᱚᱱᱟ ᱚᱞ ᱠᱮᱜᱼᱟᱭ᱾ ᱱᱟᱢᱵᱟᱨ ᱥᱟᱯᱳᱡᱽ ᱛᱟᱭ 760000, ᱡᱟᱦᱟᱸᱭ ᱱᱚᱣᱟ ᱦᱚᱸ ᱚᱞ ᱠᱮᱜᱼᱟᱭ᱾ ᱠᱞᱤᱭᱟᱨᱞᱤ, ᱠᱟᱴᱟᱠᱟᱴᱤ ᱵᱟᱝ, ᱯᱚᱨᱤᱥᱠᱟᱨ ᱠᱟᱛᱮ ᱚᱞ ᱠᱮᱜᱼᱟᱭ᱾ ᱤᱱᱟᱹ ᱛᱟᱭᱱᱚᱢ ᱱᱩᱭᱟᱜ ᱡᱮᱢᱚᱱ ᱛᱟᱦᱮᱸ ᱠᱟᱱ ᱛᱟᱭᱟ ᱪᱮᱫ, ᱥᱟᱢᱤ ᱱᱤᱛᱭᱟᱱᱚᱱᱫᱚ ᱢᱟᱦᱟᱛᱚ, ᱛᱟᱦᱞᱮ ᱱᱚᱰᱮ ᱚᱵᱷᱤᱵᱷᱟᱵᱚᱠ ᱨᱮ ᱠᱤ ᱩᱱᱤ ᱜᱮ ᱚᱞᱟᱭ? ᱵᱟᱝ, ᱱᱚᱰᱮ ᱜᱮ ᱢᱤᱥᱴᱮᱠ ᱦᱩᱭᱩᱜ ᱠᱟᱱᱟ᱾ ᱚᱞᱟᱭ ᱚᱠᱚᱭᱟᱜ ᱧᱩᱛᱩᱢ? ᱟᱡ ᱵᱟᱵᱟᱣᱟᱜ ᱧᱩᱛᱩᱢ ᱜᱮ ᱚᱞᱟᱭ᱾ ᱟᱡ ᱵᱟᱵᱟᱣᱟᱜ ᱧᱩᱛᱩᱢ ᱡᱟᱦᱟᱸ ᱜᱮ ᱛᱟᱦᱮᱸ ᱠᱟᱱ ᱛᱟᱭᱟ, ᱥᱟᱯᱳᱡᱽ ᱟᱞᱳᱠ ᱢᱟᱦᱟᱛᱚ ᱛᱟᱦᱮᱸ ᱠᱟᱱ ᱛᱟᱭᱟ, ᱱᱩᱠᱩᱧ ᱵᱟᱰᱟᱭᱟ ᱡᱮ ᱩᱱᱠᱩᱣᱟᱜ ᱥᱟᱨᱱᱮᱢ ᱵᱟᱝ ᱵᱚᱫᱚᱞᱚᱜᱼᱟ᱾ ᱤᱱᱠᱮᱥ ᱩᱱᱤ ᱫᱚ ᱮᱴᱟᱜ ᱚᱲᱟᱜ ᱠᱷᱚᱱᱮ ᱦᱮᱡ ᱟᱠᱟᱱᱟ, ᱛᱚ ᱡᱟᱦᱟᱸ ᱥᱟᱨᱱᱮᱢ ᱠᱚ ᱵᱮᱵᱚᱦᱟᱨ ᱛᱟᱦᱮᱱᱟ, ᱴᱟᱭᱴᱮᱞ ᱠᱚ ᱵᱮᱵᱚᱦᱟᱨ ᱛᱟᱦᱮᱱᱟ, ᱚᱱᱟ ᱴᱟᱭᱴᱮᱞ ᱜᱮᱠᱚ ᱚᱞᱟ᱾ ᱡᱟᱦᱟᱸ ᱜᱮᱠᱚ ᱛᱟᱦᱮᱸ ᱠᱟᱱᱟᱭ, ᱢᱟᱦᱟᱛᱚ ᱜᱮ ᱥᱟᱯᱳᱡᱽ ᱛᱟᱦᱮᱸ ᱠᱟᱱᱟᱭ, ᱛᱟᱦᱞᱮ ᱚᱞ ᱠᱮᱜᱼᱟᱭ᱾ ᱩᱱᱤᱭᱟᱜ ᱮᱯᱤᱠ ᱱᱟᱢᱵᱟᱨ ᱵᱟᱹᱱᱩᱜᱼᱟ, ᱵᱟᱭ ᱚᱞᱟ᱾ ᱟᱭᱳᱣᱟᱜ ᱧᱩᱛᱩᱢ, ᱥᱟᱯᱳᱡᱽ ᱩᱱᱤᱭᱟᱜ ᱟᱭᱳᱣᱟᱜ ᱧᱩᱛᱩᱢ ᱫᱚ ᱦᱩᱭᱱᱟ ᱢᱤᱨᱟ, ᱚᱞ ᱠᱮᱫ ᱛᱟᱭᱟᱭ ᱢᱤᱨᱟ ᱢᱟᱦᱟᱛᱚ, ᱦᱩᱭᱱᱟ᱾ ᱱᱚᱣᱟ ᱰᱤᱴᱮᱞᱥ ᱵᱟᱹᱱᱩᱜᱼᱟ, ᱵᱟᱭ ᱚᱞᱟ᱾ ᱦᱟᱥᱵᱮᱱᱰ ᱧᱩᱛᱩᱢ ᱫᱚ ᱱᱚᱰᱮ ᱧᱮᱞ ᱯᱮ, ᱱᱤᱛᱭᱟᱱᱚᱱᱫᱚ ᱢᱟᱦᱟᱛᱚ ᱢᱮᱱᱟᱭᱟ, ᱵᱟᱹᱱᱩᱜ ᱮᱭᱟ, ᱡᱟᱦᱟᱸ ᱞᱮᱠᱟ ᱜᱮ ᱡᱩᱫᱤ ᱵᱟᱹᱱᱩᱜ ᱟᱠᱟᱫᱮᱭᱟ, ᱱᱚᱝᱠᱟ ᱥᱮ ᱡᱟᱦᱟᱸ ᱞᱮᱴ ᱠᱟᱛᱷᱟᱭ ᱚᱞᱟ, ᱦᱟᱥᱵᱮᱱᱰᱟᱜ ᱧᱩᱛᱩᱢᱮ ᱚᱞ ᱠᱮᱜᱼᱟ, ᱱᱤᱛᱭᱟᱱᱚᱱᱫᱚ ᱢᱟᱦᱟᱛᱚᱭ ᱚᱞ ᱠᱮᱜᱼᱟ᱾ ᱟᱨ ᱮᱯᱤᱠ ᱱᱟᱢᱵᱟᱨ ᱮᱢ ᱥᱟᱱᱟᱭ ᱠᱷᱟᱱ ᱮᱢᱟ, ᱵᱟᱝ ᱮᱢ ᱥᱟᱱᱟᱭ ᱠᱷᱟᱱ ᱵᱟᱭ ᱮᱢᱟ᱾ ᱡᱩᱫᱤ ᱢᱮᱱᱟᱜ ᱠᱷᱟᱱᱮ ᱚᱞ ᱠᱮᱜᱼᱟ, ᱚᱱᱟ ᱫᱚ ᱟᱡᱟᱜ ᱰᱤᱴᱮᱞ᱾ ᱦᱚᱸᱜᱼᱚ ᱱᱚᱰᱮ ᱚᱱᱟ ᱠᱷᱟᱹᱛᱤᱨ ᱡᱩᱫᱤ ᱛᱷᱟᱠᱮ, ᱡᱩᱫᱤ ᱛᱷᱟᱠᱮ, ᱡᱩᱫᱤ ᱛᱷᱟᱠᱮ, ᱡᱩᱫᱤ ᱛᱷᱟᱠᱮ ᱚᱞ ᱢᱮᱱᱟᱜᱼᱟ᱾ ᱵᱟᱹᱱᱩᱜ ᱟᱹᱱᱤᱡ, ᱱᱳ ᱯᱨᱚᱵᱞᱮᱢ, ᱢᱮᱱᱟᱜᱼᱟ, ᱚᱞᱟᱭ᱾ ᱠᱞᱤᱭᱟᱨ? ᱱᱚᱰᱮ ᱫᱚ ᱦᱩᱭᱩᱜ ᱠᱟᱱᱟ ᱵᱟᱵᱟᱣᱟᱜ ᱜᱮ ᱧᱩᱛᱩᱢ, ᱟᱭᱳᱣᱟᱜ ᱜᱮ ᱧᱩᱛᱩᱢ, ᱟᱨ ᱱᱚᱰᱮ ᱫᱚ ᱦᱟᱥᱵᱮᱱᱰ ᱵᱟᱝᱠᱷᱟᱱ ᱣᱟᱭᱤᱯᱷᱟᱜ ᱜᱮ ᱧᱩᱛᱩᱢ᱾ ᱠᱞᱤᱭᱟᱨ? ᱱᱚᱰᱮ ᱫᱚ ᱥᱟᱱᱟᱢ ᱦᱚᱲ ᱜᱮᱠᱚ ᱯᱷᱤᱞᱟᱯ ᱫᱟ᱾ ᱱᱤᱭᱟᱹ ᱫᱚ ᱦᱩᱭᱱᱟ ᱚᱠᱟ ᱰᱤᱴᱮᱞ? 2025 ᱨᱮᱱᱟᱜ ᱰᱤᱴᱮᱞ᱾ ᱠᱚᱢᱯᱞᱤᱴ᱾ ᱱᱤᱭᱟᱹ ᱛᱟᱭᱱᱚᱢ ᱫᱚ ᱪᱮᱠᱤᱝ ᱨᱮ ᱪᱟᱞᱟᱜ ᱠᱟᱱᱟ ᱡᱮ 2002 ᱱᱚᱣᱟ ᱫᱷᱟᱨᱮ ᱡᱟᱦᱟᱸᱭᱟᱜ ᱵᱟᱝ ᱛᱟᱦᱮᱸ ᱠᱟᱱᱟ, ᱠᱤᱪᱷᱩ ᱠᱷᱚᱱ ᱢᱟᱲᱟᱝ ᱜᱮᱯᱮ ᱧᱮᱞ ᱠᱮᱜᱼᱟ ᱱᱚᱣᱟ ᱯᱟᱥᱴᱟ ᱨᱮ ᱡᱟᱦᱟᱸᱭᱟᱜ ᱢᱮᱱᱟᱜᱼᱟ, ᱱᱩᱭᱟᱜ ᱫᱚ ᱱᱤᱡᱮᱨᱟᱜ ᱜᱮ ᱢᱮᱱᱟᱜ ᱛᱟᱭᱟ, ᱮᱱᱠᱷᱟᱱ ᱱᱩᱭ ᱫᱚ ᱚᱠᱟᱨᱮ ᱚᱞᱟᱭ? ᱱᱚᱣᱟ ᱯᱟᱥᱴᱟ ᱨᱮ᱾ ᱩᱱᱤ ᱫᱚ ᱩᱱ ᱥᱚᱢᱚᱭ ᱥᱮᱥ SIR ᱨᱮ ᱡᱟᱦᱟᱸ ᱦᱩᱭ ᱞᱮᱱᱟ 2002 ᱨᱮ, ᱩᱱ ᱥᱚᱢᱚᱭ ᱟᱡ ᱜᱮ ᱱᱤᱨᱵᱟᱪᱚᱠ ᱛᱟᱦᱮᱸ ᱠᱟᱱᱟᱭ, ᱤᱞᱮᱠᱴᱚᱨ ᱮ ᱛᱟᱦᱮᱸ ᱠᱟᱱᱟ᱾ ᱛᱟᱦᱞᱮ ᱱᱚᱰᱮ ᱡᱟᱦᱟᱸ ᱞᱮᱠᱟᱭ ᱧᱮᱞᱟ, ᱮᱠᱡᱮᱠᱴᱞᱤ ᱚᱱᱠᱟ ᱜᱮ ᱯᱷᱤᱞᱟᱯ ᱤᱫᱤᱭᱟᱭ᱾ ᱪᱮᱫ ᱧᱩᱛᱩᱢ ᱛᱟᱦᱮᱸ ᱠᱟᱱ ᱛᱟᱭᱟ ᱩᱱ ᱥᱚᱢᱚᱭ? ᱱᱚᱝᱠᱟ ᱜᱮ ᱚᱞ ᱛᱟᱦᱮᱱᱟᱭ᱾ ᱪᱚᱞᱚ, ᱚᱱᱠᱟ ᱜᱮ ᱚᱞ ᱠᱮᱜᱼᱟᱭ, ᱢᱚᱧᱡᱩ ᱢᱟᱦᱟᱛᱚᱭ ᱚᱞ ᱠᱮᱜᱼᱟ᱾ ᱮᱯᱤᱠ ᱱᱟᱢᱵᱟᱨ ᱟᱡᱟᱜ, ᱦᱚᱸᱜᱼᱚ ᱱᱚᱣᱟ ᱫᱚ ᱟᱡᱟᱜ ᱜᱮ ᱠᱟᱱ ᱛᱟᱭᱟ᱾ ᱚᱞ ᱠᱮᱜᱼᱟᱭ ᱯᱩᱨᱟᱹᱯᱩᱨᱤ᱾ ᱪᱮᱫ ᱠᱟᱱᱟ? WB 33-231-444045᱾ ᱡᱮᱨᱚᱠᱚᱢᱮ ᱧᱮᱞ ᱫᱟ, ᱚᱞ ᱫᱟᱭ᱾ ᱟᱛᱛᱤᱭᱚ ᱱᱟᱢ, ᱟᱡ ᱥᱟᱶ ᱚᱠᱚᱭᱟᱜ ᱧᱩᱛᱩᱢ ᱢᱮᱱᱟᱜ ᱛᱟᱭᱟ? ᱱᱤᱛᱭᱟᱱᱚᱱᱫᱚ ᱢᱮᱱᱟᱭᱟ᱾ ᱪᱚᱞᱚ, ᱱᱤᱛᱭᱟᱱᱚᱱᱫᱚ ᱞᱤᱠᱷᱮ ᱯᱷᱮᱞᱞᱳ᱾ ᱱᱤᱛᱭᱟᱱᱚᱱᱫᱚ ᱢᱟᱦᱟᱛᱚ᱾ ᱱᱩᱠᱤᱱᱟᱜ ᱫᱚ ᱪᱮᱫ ᱥᱚᱢᱯᱚᱨᱠ ᱠᱟᱱᱟ? ᱞᱟᱦᱟ ᱠᱮᱥ ᱨᱮᱫᱚ ᱯᱤᱛᱟ ᱛᱟᱦᱮᱸ ᱠᱟᱱᱟ, ᱚᱱᱟ ᱫᱚ ᱯᱤᱛᱟ ᱚᱞ ᱟᱠᱟᱱᱟ᱾ ᱡᱟᱦᱟᱸ ᱠᱮᱥ ᱨᱮ ᱢᱟᱛᱟ ᱛᱟᱦᱮᱱᱟ, ᱢᱟᱛᱟ ᱚᱞᱚᱜᱼᱟ᱾ ᱟᱨ ᱱᱩᱠᱤᱱᱟᱜ ᱠᱮᱥ ᱨᱮᱫᱚ ᱪᱮᱫ ᱠᱟᱱᱟ? ᱱᱩᱭ ᱫᱚ ᱚᱠᱚᱭ ᱠᱟᱱᱟᱭ? ᱥᱟᱢᱤ ᱠᱟᱱ ᱛᱟᱭᱟᱭ᱾ ᱛᱟᱦᱞᱮ ᱱᱚᱰᱮ ᱫᱚ ᱥᱚᱢᱯᱚᱨᱠᱚ ᱨᱮ ᱱᱤᱛᱚᱜ ᱫᱚ ᱥᱟᱢᱤ ᱜᱮ ᱚᱞᱚᱜᱼᱟ᱾ ᱴᱷᱤᱠ ᱜᱮᱭᱟ, ᱥᱟᱢᱤ ᱚᱞ ᱮᱱᱟ᱾ ᱥᱮᱢ ᱡᱮᱞᱟ, ᱱᱩᱭ ᱫᱚ ᱚᱠᱟ ᱨᱤᱱᱤᱡ ᱠᱟᱱᱟᱭ? ᱥᱟᱯᱳᱡ ᱱᱩᱭ ᱫᱚ ᱵᱟᱸᱠᱩᱲᱟ ᱨᱤᱱᱤᱡ ᱠᱟᱱᱟᱭ, ᱵᱟᱸᱠᱩᱲᱟ ᱡᱮᱞᱟᱭ ᱚᱞᱟ᱾ ᱨᱟᱡᱽᱡᱚ ᱯᱚᱥᱪᱤᱢ ᱵᱚᱝᱜᱚ, ᱚᱱᱟ ᱜᱮ ᱚᱞᱟᱭ᱾ ᱵᱟᱸᱠᱩᱲᱟ ᱡᱮᱞᱟ ᱨᱮ ᱟᱹᱰᱤ ᱜᱟᱱ ᱵᱤᱫᱷᱟᱱ ᱥᱚᱵᱷᱟ ᱢᱮᱱᱟᱜᱼᱟ, ᱟᱡᱟᱜ ᱵᱤᱫᱷᱟᱱ ᱥᱚᱵᱷᱟᱭ ᱚᱞᱟ᱾ ᱚᱱᱟ ᱪᱮᱛᱟᱱ ᱨᱮᱜᱮ ᱦᱚᱸᱜᱼᱚ ᱱᱚᱰᱮ ᱱᱚᱝᱠᱟ ᱱᱟᱢᱵᱟᱨ ᱛᱟᱦᱮᱱᱟ, ᱚᱱᱟ ᱱᱟᱢᱵᱟᱨ ᱜᱮ ᱚᱞᱟᱭ᱾ ᱚᱝᱥᱚ ᱱᱟᱢᱵᱟᱨ ᱱᱚᱰᱮ ᱜᱮ ᱚᱞᱟᱭ᱾ ᱠᱨᱚᱢᱤᱠ ᱥᱚᱝᱠᱷᱟ ᱦᱚᱸᱜᱼᱚ ᱱᱚᱰᱮ ᱡᱟᱦᱟᱸ ᱥᱤᱨᱤᱭᱟᱞ ᱱᱟᱢᱵᱟᱨ ᱛᱟᱦᱮᱸ ᱠᱟᱱ ᱛᱟᱭᱟ 420, ᱚᱱᱟ ᱜᱮ ᱚᱞ ᱠᱮᱜᱼᱟᱭ, ᱠᱚᱢᱯᱞᱤᱴ᱾ ᱛᱟᱨᱯᱚᱨᱮ ᱱᱚᱰᱮ ᱥᱤᱜᱽᱱᱮᱪᱟᱨ, ᱱᱚᱣᱟ ᱯᱟᱥᱴᱟ ᱫᱚ ᱵᱞᱮᱝᱠ, ᱠᱷᱟᱛᱚᱢ᱾ ᱠᱞᱤᱭᱟᱨ? ᱢᱤᱫ ᱦᱚᱲᱟᱜ ᱫᱚ ᱯᱷᱤᱞᱟᱯᱚᱜ ᱠᱟᱱᱟ ᱚᱠᱟ ᱯᱟᱥᱴᱟ ᱨᱮ? ᱱᱚᱣᱟ ᱯᱟᱥᱴᱟ ᱨᱮ᱾ ᱟᱨ ᱢᱤᱫ ᱦᱚᱲᱟᱜ ᱫᱚ ᱯᱷᱤᱞᱟᱯᱚᱜ ᱠᱟᱱᱟ ᱱᱚᱣᱟ ᱯᱟᱥᱴᱟ ᱨᱮ᱾ ᱚᱠᱚᱭᱟᱜ? ᱱᱤᱡᱮᱨᱟᱜ ᱛᱟᱦᱮᱸ ᱠᱷᱟᱱ ᱫᱚ ᱞᱮᱯᱷᱴ ᱥᱟᱭᱤᱰ ᱨᱮ, ᱥᱮᱥ ᱱᱤᱨᱵᱟᱪᱚᱠ ᱛᱟᱦᱮᱸ ᱠᱟᱱᱟᱭ᱾ ᱱᱤᱡᱮ ᱵᱟᱹᱱᱩᱜ ᱟᱠᱟᱫᱮᱭᱟ, ᱟᱛᱛᱤᱭᱚ ᱵᱤᱵᱚᱨᱚᱱ᱾ ᱟᱛᱛᱤᱭᱚ ᱫᱚ ᱚᱠᱚᱭ ᱠᱟᱱᱟ ᱠᱚ? ᱵᱟᱵᱟ ᱦᱚᱛᱮ ᱯᱟᱨᱮ, ᱢᱟ ᱦᱚᱛᱮ ᱯᱟᱨᱮ, ᱫᱟᱫᱩ ᱦᱚᱛᱮ ᱯᱟᱨᱮ, ᱴᱷᱟᱠᱩᱢᱟ ᱦᱚᱛᱮ ᱯᱟᱨᱮ, ᱫᱤᱫᱟ ᱦᱚᱛᱮ ᱯᱟᱨᱮ, ᱟᱨ ᱱᱟᱱᱟᱡᱤ, ᱢᱟᱱᱮ ᱟᱭᱳᱭ ᱟᱡ ᱵᱟᱵᱟᱡᱤ, ᱜᱚᱲᱚᱢ ᱦᱟᱲᱟᱢ᱾ ᱵᱟᱱᱟᱨ ᱜᱚᱲᱚᱢ ᱦᱟᱲᱟᱢ ᱜᱮᱠᱤᱱ ᱞᱮᱠᱷᱟᱜᱼᱟ, ᱵᱟᱱᱟᱨ ᱜᱚᱲᱚᱢ ᱵᱩᱰᱷᱤ ᱜᱮᱠᱤᱱ ᱞᱮᱠᱷᱟᱜᱼᱟ, ᱟᱨ ᱟᱭᱳ ᱟᱨ ᱵᱟᱵᱟ ᱠᱚ ᱞᱮᱠᱷᱟᱜᱼᱟ᱾ ᱤᱱ ᱠᱮᱥ ᱱᱩᱠᱩ ᱚᱠᱚᱭᱟᱜ ᱦᱚᱸ ᱵᱟᱹᱱᱩᱜᱼᱟ, ᱛᱟᱦᱞᱮ ᱠᱚ ᱪᱤᱠᱟᱹᱭᱟ? ᱩᱱ ᱫᱚ ᱮᱠᱥᱴᱮᱱᱰᱮᱰ ᱡᱟᱦᱟᱸ ᱯᱷᱮᱢᱤᱞᱤ ᱢᱮᱱᱟᱜ ᱠᱚᱣᱟ, ᱩᱱᱠᱩᱣᱟᱜ ᱠᱟᱠᱟ ᱚᱱᱟ ᱥᱟᱭᱤᱰ ᱨᱮ, ᱱᱤᱡᱮᱨ ᱥᱚᱢᱯᱚᱨᱠ ᱡᱟ ᱵᱷᱟᱭ ᱵᱳᱱ, ᱩᱱᱠᱩ ᱫᱚ ᱵᱟᱠᱚ ᱜᱟᱱᱚᱜᱼᱟ᱾ ᱠᱟᱠᱟ ᱡᱮᱴᱷᱩ ᱚᱱᱟ ᱠᱚᱫᱚ ᱜᱟᱱᱚᱜᱼᱟ, ᱵᱟᱴ ᱩᱱ ᱥᱚᱢᱚᱭ ᱫᱚ ᱰᱚᱠᱩᱢᱮᱱᱴᱥ ᱠᱟᱹᱴᱤᱡ ᱵᱮᱥᱤ ᱞᱟᱜᱟᱜᱼᱟ, ᱯᱨᱩᱯᱷ ᱦᱩᱭᱩᱜᱼᱟ ᱛᱚ᱾ ᱠᱟᱠᱟᱭᱤᱡ ᱵᱟᱵᱟ, ᱱᱤᱡᱮᱭᱤᱡ ᱵᱟᱵᱟ ᱨᱮᱱ ᱵᱟᱵᱟ, ᱵᱟᱱᱟ ᱦᱚᱲ ᱜᱮ ᱢᱤᱫ ᱠᱟᱱᱟ ᱠᱤᱱ, ᱩᱱᱠᱩ ᱠᱷᱚᱱ ᱠᱟᱠᱩ ᱛᱟᱠᱚ, ᱵᱟᱵᱟ ᱛᱟᱠᱚ, ᱩᱱᱠᱩ ᱯᱨᱩᱯᱷ ᱦᱩᱭᱩᱜᱼᱟ᱾ ᱵᱟᱵᱟ ᱠᱟᱠᱩ ᱠᱷᱚᱱ ᱯᱨᱩᱯᱷ ᱦᱩᱭᱩᱜᱼᱟ ᱡᱮ ᱤᱧ ᱩᱱᱤ ᱨᱮᱱ ᱜᱮ ᱚᱠᱚᱭ ᱠᱟᱹᱱᱟᱹᱧ᱾ ᱢᱤᱫᱴᱟᱝ ᱟᱹᱰᱤ ᱞᱚᱢᱵᱟ ᱢᱤᱫᱴᱟᱝ ᱞᱤᱝᱠᱮᱡᱽ ᱯᱨᱩᱯᱷᱚᱜ ᱠᱟᱱᱟ, ᱢᱟᱱᱮ ᱫᱚᱨᱠᱟᱨᱚᱜ ᱠᱟᱱᱟ ᱯᱨᱩᱯᱷ ᱞᱟᱹᱜᱤᱫ᱾ ᱛᱚ ᱛᱚ ᱰᱚᱠᱩᱢᱮᱱᱴᱥ ᱜᱮ ᱵᱮᱥᱤ ᱞᱟᱜᱟᱜ ᱠᱟᱱᱟ, ᱚᱱᱟ ᱠᱷᱟᱹᱛᱤᱨ ᱟᱹᱰᱤ ᱤᱡᱤ ᱛᱟᱦᱮᱸ ᱠᱟᱱᱟ᱾ ᱡᱩᱫᱤ ᱱᱤᱡᱮᱨᱟᱜ ᱛᱟᱦᱮᱸ ᱠᱷᱟᱱ ᱫᱚ ᱪᱮᱫ ᱦᱚᱸ ᱵᱟᱝ ᱞᱟᱜᱟᱜ ᱠᱟᱱᱟ, ᱵᱟᱝ ᱛᱟᱦᱮᱸ ᱠᱷᱟᱱ ᱵᱟᱵᱟᱣᱟᱜ ᱞᱟᱜᱟᱜ ᱠᱟᱱᱟ, ᱵᱟᱥ ᱱᱤᱭᱟᱹ ᱠᱚᱜᱮ᱾ I think ᱱᱤᱛᱚᱜ ᱫᱚ ᱠᱞᱤᱭᱟᱨ ᱦᱩᱭ ᱠᱟᱱᱟ᱾ ᱟᱨ ᱱᱤᱛᱚᱜ ᱫᱚ ᱡᱟᱦᱟᱸᱭ ᱵᱟᱹᱱᱩᱜ ᱟᱠᱟᱫᱮᱭᱟ, ᱰᱮᱰ, ᱩᱱᱤ ᱫᱚ ᱪᱤᱠᱟᱹᱭᱟᱭ? ᱥᱟᱯᱳᱡᱽ ᱰᱮᱰ ᱞᱟᱹᱜᱤᱫ ᱦᱚᱸ ᱢᱤᱫᱴᱟᱝ ᱯᱷᱚᱨᱢ ᱪᱟᱞᱟᱜ ᱠᱟᱱᱟ, ᱠᱤᱪᱷᱩ ᱫᱤᱱ, 1 ᱪᱟᱸᱫᱚ 2 ᱪᱟᱸᱫᱚ ᱞᱟᱦᱟ ᱜᱮ ᱮᱠᱥᱯᱟᱭᱟᱨ ᱦᱩᱭ ᱠᱟᱱᱟ, ᱮᱠᱥᱯᱟᱭᱟᱨ ᱟᱠᱟᱱᱟ, ᱵᱟᱹᱱᱩᱜ ᱮᱭᱟ, ᱛᱟᱦᱚᱞᱮ ᱩᱱᱤ ᱴᱷᱮᱱ ᱦᱚᱸ ᱠᱤᱱᱛᱩ ᱯᱷᱚᱨᱢ ᱪᱟᱞᱟᱜ ᱠᱟᱱᱟ᱾ ᱛᱟᱦᱚᱞᱮ ᱪᱤᱠᱟᱹᱭᱟ? ᱩᱱᱤᱭᱟᱜ ᱠᱤ ᱯᱷᱚᱨᱢ ᱯᱷᱤᱞᱟᱯ ᱞᱟᱜᱟᱜ ᱠᱟᱱᱟ? ᱵᱟᱝᱜᱮ, ᱩᱱᱤ ᱞᱟᱹᱜᱤᱫ ᱫᱚ ᱯᱷᱚᱨᱢ ᱯᱷᱤᱞᱟᱯ ᱵᱟᱝ ᱞᱟᱜᱟᱜ ᱠᱟᱱᱟ᱾ ᱯᱩᱨᱟᱹ ᱵᱞᱮᱝᱠ ᱯᱮ ᱚᱞᱟ, ᱥᱩᱫᱷᱩ ᱪᱮᱛᱟᱱ ᱨᱮ ᱦᱚᱸᱜᱼᱚ ᱱᱚᱝᱠᱟ ᱯᱟᱥᱰ ᱟᱣᱮ ᱠᱟᱛᱷᱟ ᱯᱮ ᱚᱞᱟ, ᱚᱠᱟ ᱥᱟᱞ ᱨᱮ ᱚᱠᱟ ᱰᱮᱴ ᱯᱮ ᱵᱟᱰᱟᱭ ᱠᱷᱟᱱ ᱚᱞ ᱟᱯᱮ, ᱟᱨ ᱡᱟᱦᱟᱸᱭ ᱢᱤᱫᱴᱟᱝ ᱯᱷᱮᱢᱤᱞᱤ ᱢᱮᱢᱵᱟᱨ ᱟᱜ ᱥᱤᱜᱽᱱᱮᱪᱟᱨ ᱯᱮ ᱠᱚᱨᱟᱣᱟ, ᱴᱷᱤᱠ ᱜᱮᱭᱟ? ᱚᱱᱟ ᱠᱚᱢᱯᱞᱤᱴ ᱥᱟᱶᱛᱮ ᱢᱤᱫᱴᱟᱝ ᱰᱮᱛᱷ ᱥᱟᱨᱴᱤᱯᱷᱤᱠᱮᱴ ᱯᱮ ᱮᱢᱟ, ᱮᱱᱠᱷᱟᱱ ᱜᱮ ᱚᱱᱟ ᱧᱩᱛᱩᱢ ᱫᱚ ᱰᱤᱞᱤᱴᱚᱜ ᱠᱟᱱᱟ, ᱠᱚᱢᱯᱞᱤᱴ᱾ ᱛᱟᱨᱯᱚᱨᱮ BLO ᱡᱟᱦᱟᱸᱭ ᱠᱟᱱᱟᱭ, ᱡᱟᱦᱟᱸᱭ ᱟᱯᱮ ᱴᱷᱮᱱ BLO ᱨᱮᱱᱟᱜ ᱠᱟᱹᱢᱤᱭᱮᱫᱟᱭ, ᱩᱱᱤ ᱦᱚᱸ ᱱᱚᱰᱮ ᱥᱤᱜᱽᱱᱮᱪᱟᱨᱟᱭ᱾ ᱢᱤᱫ ᱠᱚᱯᱤ ᱫᱚ ᱟᱯᱮ ᱴᱷᱮᱱᱮ ᱡᱚᱢᱟ ᱦᱚᱴᱚ ᱠᱟᱜᱼᱟ ᱟᱨ ᱢᱤᱫ ᱠᱚᱯᱤ ᱫᱚ ᱟᱡ ᱤᱫᱤᱭᱟᱭ᱾ ᱪᱮᱫ ᱠᱚ ᱥᱟᱶᱛᱮ ᱤᱫᱤᱭᱟᱭ? ᱯᱷᱚᱨᱢ ᱥᱟᱶᱛᱮ ᱡᱟᱦᱟᱸ ᱰᱚᱠᱩᱢᱮᱱᱴᱥ ᱤᱫᱤᱭᱟᱭ᱾ ᱟᱨ ᱟᱹᱰᱤ ᱟᱹᱰᱤ ᱡᱟᱭᱜᱟ ᱨᱮ ᱟᱸᱡᱚᱢᱚᱜ ᱠᱟᱱᱟ, ᱤᱧ ᱦᱚᱧ ᱤᱭᱟᱹᱭᱮᱫᱟ ᱡᱮ ᱰᱚᱠᱩᱢᱮᱱᱴᱥ ᱵᱟᱝ ᱞᱟᱜᱟᱜ ᱠᱟᱱᱟ᱾ ᱵᱟᱝ ᱞᱟᱜᱟᱜ ᱠᱷᱟᱱ ᱵᱟᱝ ᱞᱟᱜᱟᱜᱼᱟ, ᱩᱱᱤ ᱡᱩᱫᱤ ᱤᱫᱤ ᱠᱷᱟᱱ ᱤᱫᱤᱭᱟᱭ, ᱯᱞᱤᱡᱽ ᱮᱢᱟᱭ ᱯᱮ᱾ ᱮᱢ ᱞᱮᱱᱠᱷᱟᱱ ᱜᱮ ᱟᱯᱮᱭᱟᱜ ᱜᱮ ᱥᱩᱵᱤᱫᱷᱟ, ᱵᱟᱯᱮ ᱮᱢ ᱠᱷᱟᱱ ᱟᱨᱦᱚᱸ ᱚᱱᱟ ᱵᱷᱮᱨᱤᱯᱷᱤᱠᱮᱥᱚᱱ, ᱟᱨᱦᱚᱸ ᱧᱩᱛᱩᱢ ᱨᱮᱱᱟᱜ ᱜᱚᱱᱰᱚᱜᱳᱞ, ᱟᱨᱦᱚᱸ ᱯᱨᱚᱵᱞᱮᱢ᱾ ᱮᱱᱠᱷᱟᱱ ᱚᱱᱟ ᱫᱟᱭᱤᱛᱛᱚ ᱪᱮᱫᱟᱜ ᱟᱯᱮ ᱦᱟᱛᱟᱣᱟ? ᱡᱟᱦᱟᱸ ᱛᱤᱱᱟᱹᱜ ᱰᱚᱠᱩᱢᱮᱱᱴᱥ ᱮᱢ ᱥᱟᱱᱟᱭᱮᱫ ᱯᱮᱭᱟ, ᱮᱢ ᱯᱮ, ᱡᱟᱛᱮ ᱡᱷᱚᱛᱚ ᱠᱤᱪᱷᱩ ᱟᱹᱰᱤ ᱠᱟᱨᱮᱠᱴᱮᱰ ᱣᱮ ᱛᱮ ᱛᱟᱦᱮᱱ ᱢᱟ᱾ ᱵᱟᱥ, ᱱᱚᱣᱟ ᱜᱮ ᱦᱩᱭᱩᱜ ᱠᱟᱱᱟ SIR form fill up ᱨᱮᱱᱟᱜ ᱱᱤᱭᱚᱢ ᱠᱚ᱾